ᱦᱮᱞᱳ᱾ ᱦᱮᱸ, ᱡᱚᱦᱟᱨ ᱜᱮ᱾ ᱡᱚᱦᱟᱨ, ᱡᱚᱦᱟᱨ᱾ ᱦᱮᱸ, ᱡᱚᱦᱟᱨ ᱜᱮ᱾ ᱦᱮᱸ᱾ ᱤᱧ ᱱᱮᱯᱟᱞ ᱠᱷᱚᱡ ᱪᱟᱱᱫᱩᱞᱟᱞ ᱢᱩᱨᱢᱩ ᱢᱮᱱᱛᱮᱧ ᱵᱟᱰᱟᱭᱚᱜᱼᱟ᱾ ᱦᱮᱸ, ᱪᱟᱱᱫᱩᱞᱟᱞ ᱢᱩᱨᱢᱩ᱾ ᱦᱳᱭ᱾ ᱟᱪᱪᱷᱟ᱾ ᱚᱱᱠᱟ ᱫᱚ ᱱᱚᱣᱟ ᱱᱮᱯᱟᱞ ᱨᱮ ᱢᱤᱫᱴᱮᱡ ᱥᱚᱝᱥᱛᱷᱟ ᱢᱮᱱᱟᱜᱼᱟ᱾ ᱦᱮᱸ, ᱦᱮᱸ᱾ ᱡᱚᱱᱚᱡᱟᱛᱤ ᱠᱚᱞᱭᱟᱬ ᱟᱥᱨᱚᱢ ᱱᱮᱯᱟᱞ, ᱚᱱᱟ ᱨᱮᱱ ᱨᱟᱥᱴᱨᱤᱭᱚ ᱥᱨᱚᱫᱷᱟ ᱡᱟᱜᱽᱨᱚᱱ ᱯᱨᱚᱢᱩᱠᱷ ᱦᱚᱸ ᱠᱟᱹᱱᱟᱹᱧ᱾ ᱟᱪᱪᱷᱟ, ᱟᱪᱪᱷᱟ᱾ ᱟᱨ ᱱᱤᱝᱠᱟ ᱞᱮᱠᱟᱛᱤᱧ ᱵᱟᱰᱟᱭᱟ᱾ ᱟᱨ ᱱᱮᱯᱟᱞ ᱨᱮ ᱢᱤᱫᱴᱮᱡ ᱱᱮᱯᱟᱞ ᱥᱟᱱᱛᱟᱞ ᱡᱚᱱ ᱥᱚᱝᱥᱠᱨᱤᱛᱤ ᱡᱟᱜᱽᱨᱚᱱ ᱢᱚᱧᱪ, ᱦᱮᱸ᱾ ᱚᱱᱟ ᱨᱮᱱ ᱦᱚᱸ, ᱪᱮᱫ ᱠᱚ ᱢᱮᱛᱟᱜᱼᱟ, ᱫᱤᱥᱚᱢ ᱱᱟᱭᱠᱮ ᱞᱮᱠᱟ ᱛᱮᱦᱚᱧ ᱵᱟᱰᱟᱭᱚᱜ ᱠᱟᱱᱟ᱾ ᱟᱪᱪᱷᱟ, ᱟᱪᱪᱷᱟ᱾ ᱟᱫᱚ ᱚᱱᱠᱟ ᱫᱚ ᱵᱚᱞᱮ ᱤᱧ ᱦᱚᱸ ᱚᱱᱟ ᱛᱷᱚᱲᱟ ᱜᱟᱱ ᱞᱟᱹᱭ ᱞᱟᱠᱪᱟᱨ ᱟᱸᱡᱚᱢ ᱵᱟᱰᱟᱭ ᱛᱮ ᱵᱚᱞᱮ ᱛᱷᱚᱲᱟ ᱜᱟᱱ ᱟᱢ ᱦᱚᱸᱢ ᱯᱷᱳᱠᱟᱥ ᱟᱠᱟᱫ ᱛᱟᱵᱚᱱᱟ ᱱᱮᱯᱟᱞ ᱨᱮᱭᱟᱜ ᱢᱤᱫᱴᱮᱡ ᱜᱷᱚᱴᱚᱱᱟ᱾ ᱦᱮᱸ, ᱦᱮᱸ᱾ ᱦᱮᱸ᱾ ᱟᱫᱚ ᱚᱱᱟᱜᱮ ᱵᱚᱞᱮ ᱠᱩᱞᱤ ᱡᱚᱝᱟᱜ᱾ ᱟᱫᱚ ᱡᱮᱭᱥᱮ ᱱᱚᱣᱟ ᱛᱟᱞᱜᱟᱡᱽ ᱞᱚᱠᱷᱢᱤᱯᱩᱨ ᱠᱚᱨᱮᱱ, ᱦᱮᱸ᱾ ᱡᱮᱭᱥᱮ ᱟᱨᱦᱚᱸ ᱱᱩᱭ ᱜᱚᱨᱫᱟᱥᱤᱱᱤ, ᱦᱮᱸ? ᱦᱮᱸ᱾ ᱟᱫᱚ ᱱᱮᱛᱟᱨ ᱫᱚ ᱮᱱᱛᱮᱫ ᱛᱷᱚᱲᱟ ᱜᱟᱱᱮ ᱵᱩᱡᱷᱟᱹᱣ ᱫᱟᱲᱮᱣᱟᱹᱧᱟ ᱥᱮ ᱵᱟᱝ, ᱠᱷᱟᱡ ᱫᱚ ᱩᱱᱤ ᱥᱤᱵᱩ ᱥᱚᱨᱮᱱ ᱥᱚᱸᱜᱮ ᱫᱚ ᱢᱤᱫ ᱫᱚᱢ ᱧᱟᱯᱟᱢ ᱦᱩᱭ ᱠᱟᱱ ᱛᱤᱧᱟᱹ ᱤᱧᱟᱹᱜ ᱫᱚ᱾ ᱟᱪᱪᱷᱟ, ᱟᱪᱪᱷᱟ, ᱦᱮᱸ᱾ ᱟᱨ ᱱᱚᱣᱟ ᱵᱤᱥᱥᱚ ᱦᱤᱱᱫᱩ ᱯᱚᱨᱤᱥᱚᱫᱽ ᱨᱮᱠᱷᱟ ᱦᱮᱢᱵᱨᱚᱢ ᱜᱩᱨᱩ ᱜᱚᱜᱚ, ᱦᱮᱸ, ᱦᱮᱸ, ᱦᱮᱸ᱾ ᱩᱱᱤᱭᱟᱜ ᱯᱨᱳᱜᱨᱟᱢ ᱨᱮᱧ ᱪᱟᱞᱟᱣ ᱞᱮᱱᱟ᱾ ᱟᱫᱚ ᱱᱮᱯᱟᱞ ᱨᱮᱦᱚᱸ ᱢᱤᱫᱴᱮᱱ, ᱱᱮᱯᱟᱞ ᱨᱮ ᱟᱹᱰᱤ ᱟᱥᱚᱠᱟᱭᱛᱮ ᱦᱚᱲ ᱟᱵᱚᱣᱟᱜ ᱢᱟᱹᱡᱷᱤ ᱛᱷᱟᱱ, ᱡᱟᱦᱮᱨ ᱛᱷᱟᱱ, ᱦᱟᱯᱲᱟᱢ ᱛᱷᱟᱱ, ᱠᱷᱮᱛ ᱠᱷᱟᱹᱨᱟᱹᱭ ᱟᱵᱜᱮ ᱛᱷᱟᱱ, ᱚᱱᱟ ᱠᱚ ᱵᱟᱹᱜᱤᱭᱟᱜ ᱠᱟᱱᱟ᱾ ᱦᱮᱸ᱾ ᱟᱫᱚ ᱚᱱᱟ ᱨᱮ ᱞᱮ ᱞᱟᱜᱟᱣ ᱮᱱᱟᱞᱤᱧ ᱵᱟᱨ ᱦᱚᱲ, ᱱᱚᱣᱟ ᱨᱮ ᱡᱚᱲᱟᱣ ᱢᱮᱱᱟᱜ ᱞᱤᱧᱟ ᱱᱚᱣᱟ ᱥᱚᱝᱥᱛᱷᱟ ᱨᱮ᱾ ᱦᱮᱸ᱾ ᱟᱫᱚ ᱩᱱᱤ ᱨᱚᱜᱷᱩ ᱦᱟᱸᱥᱫᱟ ᱫᱚ ᱫᱤᱥᱚᱢ ᱢᱟᱹᱡᱷᱤ ᱟᱨ ᱤᱧ ᱫᱚ ᱱᱟᱭᱠᱮ᱾ ᱦᱮᱸ, ᱦᱮᱸ᱾ ᱦᱮᱸ᱾ ᱟᱫᱚ ᱚᱱᱟ ᱞᱮᱠᱟᱛᱮ ᱵᱚᱞᱮ, ᱟᱫᱚ ᱱᱩᱭ ᱵᱟᱵᱩᱡᱤ ᱴᱩᱰᱩ ᱱᱚᱣᱟ ᱛᱷᱚᱲᱟ ᱠᱟᱛᱷᱟᱭ ᱢᱮᱱ ᱠᱟᱫᱟ, ᱵᱚᱞᱮ ᱢᱤᱫᱴᱮᱱ ᱢᱤᱰᱤᱭᱟ ᱵᱟᱵᱟ ᱢᱮᱱᱟᱭ ᱛᱟᱵᱚᱱᱟ, ᱩᱱᱤ ᱦᱚᱸ ᱛᱷᱚᱲᱟ ᱜᱟᱱ ᱚᱱᱠᱟ ᱢᱟᱧ ᱟᱸᱡᱚᱢ ᱵᱟᱲᱟ ᱟᱠᱟᱫ ᱮᱱᱛᱮᱫ ᱠᱟᱛᱷᱟ ᱢᱟ, ᱦᱮᱸ᱾ ᱟᱭᱢᱟ ᱜᱮ᱾ ᱦᱮᱸ, ᱦᱮᱸ᱾ ᱟᱫᱚ ᱵᱚᱞᱮ ᱚᱱᱟᱜᱮ ᱟᱭᱢᱟ ᱦᱚᱲ ᱦᱚᱸ ᱛᱮ ᱛᱷᱚᱲᱟ ᱠᱩᱞᱤ ᱠᱩᱯᱟᱹᱞᱤ ᱢᱟ ᱛᱷᱚᱲᱟ ᱜᱟᱱ ᱦᱩᱲᱩᱜ ᱫᱚᱧ ᱟᱸᱡᱚᱢ ᱠᱮᱫᱟ᱾ ᱦᱮᱸ, ᱦᱮᱸ᱾ ᱟᱫᱚ ᱛᱷᱚᱲᱟ ᱯᱟᱥᱮᱡ ᱱᱚᱛᱮᱱᱟᱜ ᱦᱚᱸ, ᱱᱮᱯᱟᱞᱟᱜ ᱦᱚᱸ, ᱱᱮᱯᱟᱞ ᱨᱮᱭᱟᱜ ᱦᱚᱸ ᱯᱟᱥᱮᱡ ᱥᱮᱱ ᱥᱮᱴᱮᱨ ᱠᱟᱜ ᱢᱮᱭᱟ ᱡᱟᱹᱱᱤᱡ᱾ ᱦᱮᱸ᱾ ᱦᱮᱸ, ᱩᱱᱤ ᱜᱮᱭ ᱞᱟᱹᱭ ᱟᱹᱫᱤᱧ ᱛᱟᱦᱮᱱᱟ᱾ ᱦᱮᱸ, ᱦᱮᱸ, ᱦᱮᱸ᱾ ᱞᱟᱹᱭ ᱟᱹᱫᱤᱧ ᱛᱟᱦᱮᱸᱫ᱾ ᱟᱫᱚ ᱢᱟᱱᱮ ᱮᱦᱚᱵ ᱫᱚ ᱱᱚᱰᱮ ᱠᱷᱚᱡ ᱛᱟᱦᱮᱸ ᱠᱟᱱᱟ, ᱚᱱᱟ ᱵᱟᱯᱞᱟ ᱨᱮ᱾ ᱦᱮᱸ, ᱦᱮᱸ᱾ ᱟᱫᱚ ᱞᱤᱧ ᱞᱟᱹᱭᱮᱫ ᱛᱟᱞᱟᱝᱟ, ᱟᱫᱚ ᱱᱚᱣᱟ ᱜᱮ ᱟᱨᱦᱚᱸ ᱢᱤᱫ ᱫᱚᱢ ᱦᱟᱸᱜ ᱯᱷᱳᱠᱟᱥ ᱨᱩᱣᱟᱹᱲᱟᱢ ᱥᱮ ᱪᱮᱫ ᱞᱮᱠᱟ ᱛᱮ, ᱥᱮ ᱚᱱᱟ ᱠᱚᱨᱮ ᱵᱩᱫᱽᱫᱷᱤᱡᱤᱵᱤᱢ ᱠᱩᱞᱤ ᱠᱮᱠᱚᱣᱟ᱾ ᱦᱮᱸ, ᱟᱪᱪᱷᱟ, ᱟᱪᱪᱷᱟ, ᱞᱟᱹᱭ ᱢᱮ ᱮᱱᱛᱮᱫ ᱪᱮᱫ ᱞᱮᱠᱟ᱾ ᱦᱮᱸ, ᱟᱫᱚ ᱚᱱᱟ ᱮᱦᱚᱵ ᱫᱚ ᱱᱚᱝᱠᱟ ᱠᱟᱱᱟ᱾ ᱟᱪᱪᱷᱟ᱾ ᱵᱚᱞᱮ ᱚᱱᱟ ᱥᱟᱯᱷᱟ ᱦᱚᱨᱟ ᱛᱮᱠᱚ ᱠᱟᱹᱢᱤ ᱠᱮᱫᱟ᱾ ᱦᱮᱸ᱾ ᱟᱨ ᱠᱟᱹᱢᱤ ᱫᱚ ᱮᱱᱛᱮᱫ ᱱᱤᱛᱚᱜ ᱢᱟ ᱚᱱᱠᱟ ᱢᱟ ᱵᱟᱯᱞᱟ ᱢᱟ ᱮᱱᱛᱮᱫ ᱯᱩᱨᱠᱷᱟᱹ ᱠᱚᱣᱟᱜ ᱵᱟᱰᱟᱭ ᱧᱟᱢ ᱛᱮ, ᱯᱩᱨᱠᱷᱟᱹ ᱠᱚᱣᱟᱜ ᱟᱸᱡᱚᱢ ᱧᱟᱢ ᱛᱮ ᱟᱵᱚ ᱫᱚ ᱥᱟᱛ ᱠᱤᱥᱤᱢ ᱞᱮᱠᱟ ᱵᱚᱱ ᱵᱟᱯᱞᱟᱜ ᱠᱟᱱᱟ᱾ ᱦᱮᱸ᱾ ᱦᱮᱸ, ᱱᱚᱛᱮ ᱫᱚ ᱚᱱᱠᱟ ᱞᱮ ᱦᱩᱭ ᱦᱚᱪᱚ ᱠᱟᱜᱼᱟ᱾ ᱟᱨ ᱢᱤᱫ ᱥᱚᱢᱚᱭ ᱨᱮ ᱱᱚᱝᱠᱟ ᱦᱚᱧ ᱧᱮᱞ ᱟᱠᱟᱫ ᱠᱚᱣᱟ, ᱡᱤᱣᱮᱫ ᱨᱮ ᱩᱱᱠᱤᱱ ᱦᱚᱲ ᱵᱟᱹᱠᱤᱱ ᱵᱟᱯᱞᱟ ᱞᱮᱱᱟ᱾ ᱟᱫᱚ ᱛᱚᱵᱮ ᱢᱟ ᱤᱫᱤ ᱠᱟᱛᱮ ᱛᱮᱥᱮᱭ ᱢᱟ ᱚᱱᱟ ᱥᱢᱟᱥᱟᱱ ᱜᱷᱟᱴ ᱨᱮᱢᱟ ᱵᱟᱭ ᱤᱫᱤ ᱫᱟᱲᱮᱣᱟᱭᱟ᱾ ᱫᱷᱟᱹᱨᱛᱤ ᱨᱮ ᱡᱮ ᱚᱱᱟ 16ᱴᱤ ᱥᱚᱝᱥᱠᱟᱨ ᱢᱮᱱᱟᱜ ᱛᱟᱵᱚᱱ ᱯᱩᱨᱩᱪᱷᱩᱱ, ᱚᱱᱟ ᱫᱚ ᱠᱟᱴᱟᱣ ᱠᱟᱛᱮ ᱜᱮ ᱤᱫᱤ ᱦᱩᱭᱩᱜᱼᱟ᱾ ᱦᱮᱸ᱾ ᱡᱮᱥᱮ ᱜᱤᱫᱽᱨᱟᱹᱭ ᱡᱟᱱᱟᱢ ᱞᱮᱱᱠᱷᱟᱡ ᱢᱟ ᱱᱤᱢ ᱥᱩᱲᱟᱹ ᱦᱚᱸ ᱦᱩᱭᱩᱜᱼᱟ, ᱪᱟᱪᱳ ᱪᱷᱟᱹᱴᱭᱟᱹᱨ ᱦᱚᱸ ᱦᱩᱭᱩᱜᱼᱟ, ᱦᱚᱨᱚᱜ ᱵᱟᱯᱞᱟ ᱦᱚᱸ ᱦᱩᱭᱩᱜᱼᱟ, ᱡᱤᱭᱚᱱ ᱪᱷᱩᱛ, ᱠᱩᱲᱤ ᱜᱤᱫᱽᱨᱟᱹ ᱠᱟᱱ ᱠᱷᱟᱡ ᱫᱚ ᱚᱱᱮ ᱢᱟᱹᱦᱱᱟᱹ ᱨᱮᱠᱚ ᱯᱨᱚᱛᱷᱚᱢ ᱡᱮ ᱦᱩᱭᱩᱜ ᱠᱟᱱ ᱛᱟᱵᱚᱱ, ᱩᱱᱠᱩ ᱡᱮ ᱪᱟᱸᱫᱳ ᱜᱟᱸᱜᱟ ᱠᱚ ᱰᱟᱹᱵᱽᱨᱟᱹᱜ ᱠᱟᱱ, ᱚᱱᱟ ᱦᱚᱸ ᱢᱤᱫᱴᱮᱡ ᱪᱷᱩᱛ ᱵᱚᱱ ᱢᱮᱛᱟᱣᱟᱜ ᱠᱟᱱᱟ ᱛᱚ᱾ ᱦᱮᱸ, ᱟᱫᱚ ᱚᱱᱟ ᱨᱮᱦᱚᱸ ᱟᱭᱢᱟ ᱰᱷᱮᱨ ᱵᱚᱱ ᱵᱟᱨᱚᱱᱮᱫ ᱠᱚᱣᱟ᱾ ᱦᱮᱸ᱾ ᱟᱫᱚ ᱚᱱᱠᱟ ᱞᱮᱠᱟᱱ ᱠᱟᱛᱷᱟ ᱜᱮ ᱦᱩᱭᱱᱟ, ᱡᱮᱭᱥᱮ ᱢᱤᱫᱴᱮᱡ ᱠᱚ ᱢᱮᱛᱟᱜ ᱠᱟᱱᱟ ᱢᱩᱸᱰᱨᱟᱹ ᱵᱟᱯᱞᱟ, ᱟᱨ ᱢᱤᱫᱴᱮᱡ ᱠᱚ ᱢᱮᱛᱟᱜ ᱠᱟᱱᱟ ᱯᱟᱨᱠᱚᱢ ᱵᱟᱯᱞᱟ, ᱢᱤᱫᱴᱮᱡ ᱠᱚ ᱢᱮᱛᱟᱜ ᱠᱟᱱᱟ ᱤᱛᱩᱫ ᱵᱟᱯᱞᱟ, ᱢᱤᱫᱴᱮᱡ ᱠᱚ ᱢᱮᱛᱟᱜ ᱠᱟᱱᱟ ᱰᱟᱺᱜᱩᱣᱟᱹ ᱵᱟᱯᱞᱟ, ᱟᱨᱦᱚᱸ ᱢᱤᱫᱴᱮᱡ ᱠᱚ ᱢᱮᱛᱟᱜ ᱠᱟᱱᱟ ᱚᱱᱮ ᱛᱷᱟᱹᱨᱤ ᱨᱮᱠᱚ ᱫᱩᱲᱩᱵ ᱦᱚᱪᱚᱭᱮᱫ ᱠᱚ᱾ ᱦᱮᱸ᱾ ᱫᱮᱱ ᱵᱟᱱᱟᱨ ᱨᱮ᱾ ᱜᱤᱫᱽᱨᱟᱹ ᱠᱚ ᱦᱟᱨᱟ ᱵᱟᱲᱟᱭᱮᱱᱟ, ᱪᱮᱫ ᱪᱤᱠᱟ ᱛᱟᱞᱟ ᱚᱲᱟᱜ ᱨᱮ ᱢᱟᱹᱡᱷᱤ ᱯᱟᱨᱟᱱᱤᱠ ᱫᱩᱲᱩᱵ ᱡᱟᱨᱣᱟ ᱠᱟᱛᱮ ᱠᱚ, ᱚᱱᱟ ᱦᱚᱸ ᱢᱤᱫᱴᱮᱡ ᱵᱟᱯᱞᱟ ᱠᱟᱱ ᱛᱟᱵᱚᱱᱟ᱾ ᱦᱮᱸ, ᱦᱮᱸ᱾ ᱟᱨᱦᱚᱸ ᱢᱤᱫᱴᱮᱡ ᱡᱮ ᱢᱮᱱᱟᱜ ᱛᱟᱵᱚᱱ, ᱱᱚᱜᱼᱚᱭ ᱡᱮ ᱟᱥᱚᱱ ᱵᱟᱯᱞᱟ, ᱱᱤᱛᱚᱜ ᱡᱮ ᱚᱠᱟ ᱫᱚᱵᱚᱱ ᱵᱟᱲᱟᱭᱚᱜ ᱠᱟᱱᱟ ᱵᱚᱞᱮ, ᱥᱟᱯᱷᱟ ᱦᱚᱨᱟ᱾ ᱦᱮᱸ, ᱦᱮᱸ᱾ ᱟᱨ ᱟᱵᱚ ᱫᱚᱵᱚᱱ ᱢᱮᱱᱫᱟ ᱛᱮ ᱦᱚᱲ ᱟᱨ ᱠᱚᱣᱟᱜ ᱱᱚᱡᱚᱨ ᱨᱮ ᱯᱟᱥᱮᱡ ᱚᱞᱚᱜ ᱧᱚᱜ ᱵᱚᱱ ᱵᱩᱡᱷᱟᱹᱜ ᱠᱟᱱ᱾ ᱦᱮᱸ᱾ ᱟᱫᱚ ᱟᱵᱚᱣᱟᱜ ᱫᱚ ᱵᱤᱫᱤᱱ ᱨᱮᱭᱟᱜ ᱚᱨᱛᱷᱚ ᱫᱚ ᱢᱮᱱᱟᱜᱼᱟ ᱵᱮᱫ ᱚᱱᱩᱥᱟᱨ ᱵᱚᱱ ᱠᱟᱹᱢᱤ ᱠᱟᱱᱟ᱾ ᱚᱠᱛᱮ ᱥᱚᱢᱚᱭ ᱨᱮᱭᱟᱜ ᱚᱞᱚᱜ ᱚᱞᱚᱜ ᱯᱩᱡᱟᱹ ᱯᱚᱫᱽᱫᱷᱚᱛᱤ ᱢᱮᱱᱟᱜ ᱛᱟᱵᱚᱱᱟ ᱥᱮ ᱵᱟᱝ? ᱦᱳᱭ, ᱦᱳᱭ᱾ ᱟᱫᱚ ᱚᱱᱟ ᱞᱮᱠᱟᱛᱮ ᱛᱚᱵᱮ ᱱᱚᱰᱮ ᱠᱚ ᱪᱮᱫ ᱠᱚ ᱪᱮᱠᱟ ᱠᱮᱫᱟ, ᱥᱟᱱᱟᱢᱟᱜ ᱦᱩᱭᱱᱟ᱾ ᱦᱮᱸ᱾ ᱜᱟᱞᱢᱟᱨᱟᱣ ᱚᱸᱰᱮ ᱠᱚ ᱠᱩᱞᱤ ᱠᱮᱫ ᱠᱚᱣᱟ, ᱫᱮᱱᱮ ᱵᱟᱱᱟᱨ ᱨᱮᱭᱟᱜ ᱢᱟᱹᱡᱷᱤ ᱦᱟᱲᱟᱢ ᱠᱷᱩᱫ ᱫᱚ ᱩᱱᱤ ᱨᱟᱹᱜᱷᱩ ᱦᱟᱸᱥᱫᱟᱭ ᱪᱟᱞᱟᱣ ᱞᱮᱱᱟ᱾ ᱟᱪᱪᱷᱟ᱾ ᱟᱫᱚ ᱚᱸᱰᱮ ᱠᱩᱞᱤ ᱠᱮᱫ ᱠᱚᱣᱟ ᱵᱚᱞᱮ, ᱚᱱᱮ ᱠᱤᱪᱨᱤᱡ ᱵᱟᱸᱫᱮ ᱫᱚ ᱱᱚᱛᱮ ᱞᱮ ᱛᱷᱚᱲᱟ ᱞᱮ ᱤᱭᱟᱹ ᱠᱟᱜ, ᱵᱟᱨ ᱞᱮᱠᱟ ᱞᱮ ᱧᱮᱯᱮᱞᱮᱫ ᱠᱚᱣᱟ᱾ ᱟᱫᱚ ᱠᱩᱲᱤ ᱠᱚᱲᱟ ᱠᱤᱱ ᱧᱮᱯᱮᱞᱚᱜ, ᱰᱚᱵᱚᱜ ᱡᱚᱦᱟᱨ, ᱩᱱ ᱨᱮᱜᱮ ᱜᱚᱱᱚᱝ ᱠᱚ ᱡᱚᱢ ᱧᱩ ᱠᱚ ᱡᱚᱛᱚ ᱞᱮ ᱮᱢ ᱮᱫᱟ᱾ ᱟᱨ ᱵᱟᱯᱞᱟ ᱞᱮ ᱱᱮᱰᱟᱭᱮᱫᱟ᱾ ᱚᱱᱟ ᱟᱫᱚ ᱰᱚᱵᱚᱞ ᱛᱨᱮᱵᱚᱞᱚᱜ ᱠᱟᱱᱟ ᱠᱷᱚᱨᱪᱟ ᱛᱮ᱾ ᱟᱞᱮ ᱥᱮᱫ ᱢᱟ ᱱᱚᱛᱮ ᱢᱟ ᱮᱠᱟᱞ ᱛᱮ ᱵᱟᱥ ᱠᱚ ᱤᱫᱤ ᱦᱩᱭᱩᱜ ᱠᱟᱱᱟ ᱯᱮᱭᱟ ᱯᱩᱱᱭᱟ ᱛᱮ᱾ ᱦᱮᱸ, ᱚᱱᱠᱟ ᱠᱟᱱ ᱜᱮᱭᱟ᱾ ᱦᱮᱸ, ᱟᱫᱚ ᱚᱱᱟ ᱞᱮᱠᱟᱛᱮ ᱛᱟᱦᱞᱮ ᱱᱚᱛᱮ ᱚᱱᱟ ᱠᱚ ᱜᱟᱞᱢᱟᱨᱟᱣ, ᱚᱱᱮ ᱡᱮ ᱜᱚᱱᱚᱝ ᱯᱚᱱ ᱠᱚ ᱮᱯᱮᱢ ᱮᱱᱟ, ᱡᱚᱛᱚ ᱠᱚ ᱜᱟᱞᱢᱟᱨᱟᱣ ᱠᱮᱫᱟ ᱥᱟᱱᱟᱢᱟᱜ᱾ ᱦᱮᱸ᱾ ᱥᱟᱱᱟᱢᱟᱜ ᱠᱚ ᱜᱟᱞᱢᱟᱨᱟᱣ ᱠᱮᱫᱟ ᱟᱨ ᱠᱚ ᱢᱮᱱ ᱠᱮᱫᱟ, ᱟᱫᱚ ᱛᱷᱚᱲᱟ ᱜᱟᱱ ᱟᱨ ᱠᱚ ᱪᱮᱫ ᱠᱚ ᱢᱮᱱᱟᱜ ᱛᱟᱯᱮᱭᱟ ᱢᱮᱱᱛᱮ᱾ ᱦᱮᱸ᱾ ᱛᱚ ᱚᱱᱟ ᱠᱚ ᱥᱟᱱᱟᱢ ᱠᱚ, ᱛᱚᱵᱮ ᱫᱚ ᱚᱱᱮ ᱢᱤᱫᱴᱮᱡ ᱡᱮ ᱫᱟᱹᱣᱲᱟᱹ ᱵᱟᱯᱞᱟ ᱨᱮᱦᱚᱸ ᱢᱤᱫᱴᱮᱡ ᱢᱟᱞᱟ ᱢᱩᱫᱟᱹᱢ ᱠᱚ, ᱟᱵᱚᱨᱮᱱ ᱦᱚᱲ ᱠᱟᱱ ᱠᱷᱟᱡ ᱫᱚ, ᱟᱯᱱᱟᱨ ᱤᱫᱤ ᱠᱟᱱ ᱠᱷᱟᱡ ᱫᱚ ᱢᱟᱞᱟ ᱢᱩᱫᱟᱹᱢ ᱵᱚᱱ ᱮᱯᱮᱢᱚᱜ ᱠᱟᱱᱟ᱾ ᱦᱮᱸ, ᱦᱮᱸ᱾ ᱦᱳᱭ᱾ ᱟᱫᱚ ᱚᱱᱟ ᱦᱚᱸ ᱩᱱᱤ ᱵᱟᱞᱟ ᱛᱮ ᱠᱚᱲᱟ ᱨᱮᱱ ᱟᱯᱟᱛ ᱛᱮ ᱢᱮᱱ ᱦᱚᱪᱚᱭᱮᱱᱟ, ᱩᱱᱤ ᱠᱩᱲᱤ ᱨᱮᱱ ᱟᱯᱟᱛ ᱛᱮ ᱢᱮᱱᱟ, ᱦᱮᱸ᱾ ᱵᱚᱭᱦᱟ, ᱱᱚᱣᱟ ᱠᱚ ᱞᱟᱜᱟᱜᱼᱟ᱾ ᱟᱫᱚ ᱛᱤᱱᱟᱹᱜ ᱜᱟᱱ ᱥᱚᱱᱟᱭ ᱠᱤᱨᱤᱧ ᱞᱮᱫᱟ, ᱢᱤᱫᱴᱮᱡ ᱢᱩᱫᱟᱹᱢ ᱮ ᱵᱮᱱᱟᱣ ᱦᱚᱪᱚ ᱠᱮᱫᱟ᱾ ᱟᱪᱪᱷᱟ᱾ ᱟᱫᱚ ᱩᱱ ᱡᱚᱠᱷᱮᱡ, ᱟᱫᱚ ᱚᱱᱛᱮ ᱟᱯᱮ ᱱᱚᱣᱟ ᱵᱤᱦᱟᱨ ᱱᱟᱠᱷᱟ ᱠᱷᱚᱱ ᱢᱤᱫᱴᱮᱡ ᱜᱩᱨᱩ ᱵᱟᱵᱟᱭ ᱦᱮᱡ ᱞᱮᱱᱟ᱾ ᱦᱮᱸ᱾ ᱟᱨ ᱢᱤᱫᱴᱮᱡ ᱟᱞᱮ ᱱᱮᱯᱟᱞ ᱨᱮᱱ ᱜᱮ, ᱡᱷᱟᱯᱟ ᱰᱤᱥᱴᱨᱤᱠᱴ ᱠᱚ ᱢᱮᱛᱟᱜ ᱠᱟᱱᱟ ᱚᱱᱛᱮ᱾ ᱦᱮᱸ, ᱦᱮᱸ᱾ ᱟᱫᱚ ᱛᱮᱦᱮᱧ ᱢᱟ, ᱟᱫᱚ ᱩᱱᱠᱩ ᱠᱚ ᱚᱱᱟ ᱢᱟ ᱟᱞᱮ ᱵᱟᱞᱮ ᱵᱟᱰᱟᱭ ᱠᱟᱜ᱾ ᱯᱟᱹᱦᱤᱞᱮ ᱱᱚᱜᱼᱚᱭ ᱱᱮᱯᱟᱞ ᱨᱮ ᱱᱚᱝᱠᱟᱱᱟᱜ ᱟᱹᱨᱤᱪᱟᱹᱞᱤ ᱫᱚ ᱡᱚᱛᱚ ᱠᱩᱞ ᱢᱤᱞᱟᱹᱣ ᱠᱟᱛᱮ ᱱᱮᱯᱟᱞ ᱨᱮ 68,000 ᱡᱚᱱᱥᱚᱝᱠᱷᱭᱟ ᱢᱮᱱᱟᱜ ᱞᱮᱭᱟ, ᱱᱚᱣᱟ ᱞᱟᱥᱴ ᱨᱮᱭᱟᱜ ᱛᱮ ᱡᱚᱱᱜᱚᱬᱱᱟ ᱨᱮ ᱚᱱᱛᱮ ᱦᱩᱭᱮᱱ ᱤᱱᱟᱹ ᱢᱤᱫ ᱵᱚᱪᱷᱚᱨ ᱛᱟᱭᱚᱢ᱾ ᱦᱮᱸ᱾ ᱟᱫᱚ ᱛᱚᱵᱮ ᱚᱱᱠᱟ ᱦᱩᱭᱮᱱ ᱠᱷᱟᱡ ᱛᱟᱭᱚᱢ ᱛᱮᱫᱚ ᱟᱫᱚ ᱚᱸᱰᱮ ᱚᱱᱟ ᱵᱟᱝ ᱦᱩᱭ ᱞᱮᱱᱟ᱾ ᱟᱫᱚ ᱚᱱᱛᱮ ᱠᱷᱚᱡ ᱪᱮᱫ ᱦᱩᱭᱱᱟ? ᱱᱚᱸᱰᱮ ᱠᱚ ᱢᱮᱱ ᱠᱮᱫᱟ ᱡᱮ ᱩᱱᱠᱩ ᱜᱩᱨᱩ ᱵᱟᱵᱟ ᱪᱮᱫ ᱠᱚ ᱢᱮᱱ ᱠᱮᱫᱟ ᱵᱚᱞᱮ, ᱦᱮᱸ᱾ ᱟᱯᱮ ᱟᱛᱳ ᱨᱮᱱ ᱢᱟᱹᱡᱷᱤ ᱯᱟᱨᱟᱱᱤᱠ ᱭᱟ ᱡᱚᱜᱽ ᱢᱟᱹᱡᱷᱤ, ᱦᱮᱸ᱾ ᱱᱚᱸᱰᱮ ᱫᱚ ᱱᱚᱣᱟ ᱢᱟᱰᱣᱟ ᱞᱟᱛᱟᱨ ᱨᱮᱭᱟᱜ ᱵᱟᱯᱞᱟ ᱨᱮ ᱟᱯᱮᱭᱟᱜ ᱫᱚ ᱠᱳᱭ ᱚᱫᱷᱤᱠᱟᱨ ᱵᱟᱹᱱᱩᱜᱼᱟ᱾ ᱦᱮᱸ᱾ ᱵᱟᱹᱱᱩᱜᱼᱟ ᱪᱮᱫ ᱚᱫᱷᱤᱠᱟᱨ ᱦᱚᱸ᱾ ᱟᱞᱮ ᱜᱮᱞᱮ ᱵᱟᱯᱞᱟ ᱯᱮᱭᱟ, ᱟᱞᱮ ᱜᱮᱞᱮ ᱠᱟᱹᱢᱤᱭᱟ᱾ ᱦᱮᱸ, ᱱᱚᱣᱟ ᱫᱚ ᱠᱩᱲᱤ ᱯᱟᱦᱴᱟ ᱨᱮᱱ ᱠᱚ ᱢᱮᱱ ᱠᱮᱫᱟ? ᱦᱳᱭ, ᱢᱮᱱ ᱠᱮᱫᱟ ᱠᱚ᱾ ᱟᱪᱪᱷᱟ᱾ ᱟᱨ ᱩᱱᱤ ᱟᱞᱮ ᱫᱚ ᱵᱟᱹᱱᱤᱡ ᱠᱟᱫᱟᱞᱮᱭᱟ ᱜᱩᱨᱩ, ᱦᱮᱸ᱾ ᱩᱱᱤ ᱜᱩᱨᱩ ᱜᱮᱭ ᱵᱟᱯᱞᱟ ᱠᱚᱣᱟ᱾ ᱦᱮᱸ, ᱦᱮᱸ᱾ ᱛᱚᱵᱮ ᱢᱟ ᱢᱟᱹᱡᱷᱤ ᱯᱟᱨᱟᱱᱤᱠ ᱢᱟ ᱵᱟᱠᱚ ᱛᱟᱦᱮᱱ, ᱟᱵᱚ ᱦᱚᱲ ᱦᱚᱯᱚᱱᱟᱜ ᱢᱟ ᱛᱮᱦᱮᱧ ᱢᱟ ᱵᱟᱵᱚᱱ ᱟᱸᱡᱚᱢ ᱠᱟᱜ, ᱟᱞᱮ ᱱᱮᱯᱟᱞ ᱨᱮᱱ ᱫᱚ ᱵᱟᱞᱮ ᱟᱸᱡᱚᱢ ᱠᱟᱜ, ᱯᱟᱥᱮᱡ ᱚᱱᱛᱮ ᱟᱯᱮ ᱡᱷᱟᱲᱠᱷᱚᱸᱰ ᱫᱤᱥᱚᱢ ᱟᱵᱚᱣᱟᱜ ᱥᱟᱱᱛᱟᱞ ᱥᱚᱢᱟᱡᱽ, ᱥᱟᱱᱛᱟᱞ ᱯᱟᱨᱜᱟᱱᱟ ᱨᱮᱯᱮ ᱟᱸᱡᱚᱢ ᱠᱟᱜ ᱛᱟᱵᱚᱱ ᱡᱟᱹᱱᱤᱡ, ᱚᱱᱟ ᱫᱚ ᱟᱞᱟᱜᱽ ᱠᱟᱛᱷᱟ ᱠᱟᱱᱟ᱾ ᱟᱨ ᱚᱱᱠᱟ ᱦᱩᱭᱱᱟ, ᱛᱚᱵᱮ ᱚᱸᱰᱮ ᱠᱷᱚᱡ ᱛᱟᱨᱠᱟ ᱛᱟᱨᱠᱤ ᱮᱠᱫᱚᱢ ᱛᱩᱯᱷᱟᱱ ᱦᱩᱭᱱᱟ᱾ ᱛᱟᱭᱚᱢ ᱛᱮᱫᱚ ᱩᱱᱠᱩ ᱠᱚ ᱢᱮᱱ ᱠᱮᱫᱟ ᱵᱚᱞᱮ ᱟᱞᱮ ᱫᱚᱞᱮ ᱥᱤᱸᱫᱩᱨ ᱨᱩᱣᱟᱹᱲᱮᱭᱟ᱾ ᱦᱮᱸ᱾ ᱟᱫᱚ ᱛᱮᱦᱮᱧ ᱦᱟᱹᱵᱤᱡ ᱫᱚ ᱮᱱᱛᱮ ᱥᱤᱸᱫᱩᱨ ᱨᱩᱣᱟᱹᱲ ᱫᱚ ᱵᱟᱝ ᱟᱸᱡᱚᱢ ᱠᱟᱱᱟ ᱟᱨ ᱵᱟᱞᱮ ᱠᱟᱹᱢᱤ ᱟᱠᱟᱫᱼᱟ᱾ ᱟᱪᱪᱷᱟ᱾ ᱱᱮᱯᱟᱞ ᱨᱮ᱾ ᱦᱮᱸ᱾ ᱟᱫᱚ ᱱᱚᱣᱟ ᱨᱮᱢᱟ ᱡᱩᱫᱤ ᱛᱮᱦᱮᱧ ᱥᱤᱸᱫᱩᱨ ᱨᱩᱣᱟᱹᱲ ᱠᱷᱟᱡ, ᱦᱮᱸ᱾ ᱛᱚ ᱟᱭᱢᱟ ᱞᱮᱠᱟᱱ ᱠᱟᱛᱷᱟ ᱦᱤᱡᱩᱜ ᱠᱟᱱᱟ᱾ ᱛᱚᱵᱮ ᱢᱟ ᱠᱩᱲᱤ ᱜᱤᱫᱽᱨᱟᱹ ᱚᱱᱮ ᱡᱮ ᱠᱟᱬᱵᱟᱣ ᱛᱟᱭ ᱱᱟᱦᱮᱞ ᱛᱮ ᱥᱤ ᱦᱚᱸ, ᱚᱱᱟ ᱦᱚᱸ ᱦᱩᱭᱩᱜ ᱜᱮᱭᱟ, ᱚᱱᱟᱨᱮ ᱠᱳᱭ ᱵᱟᱫᱷᱟ ᱟᱲᱪᱚᱱ ᱵᱟᱵᱚᱱ ᱞᱟᱜᱟᱣ ᱫᱟᱲᱮᱭᱟᱜᱼᱟ᱾ ᱦᱮᱸ᱾ ᱚᱫᱷᱤᱠᱟᱨ ᱫᱚ ᱥᱚᱢᱟᱱ ᱜᱮᱭᱟ᱾ ᱦᱮᱸ, ᱦᱮᱸ᱾ ᱥᱟᱹᱲᱤᱢ ᱚᱲᱟᱜ ᱚᱱᱟ ᱫᱟᱫᱟᱵ ᱦᱚᱸ ᱩᱱᱤ ᱥᱟᱹᱲᱤᱢ ᱨᱮ ᱫᱮᱡ ᱞᱮᱱᱠᱷᱟᱱ ᱚᱸᱰᱮ ᱦᱚᱸᱵᱚᱱ ᱰᱟᱸᱰᱚᱢᱮᱫ ᱠᱚᱣᱟ᱾ ᱦᱮᱸ᱾ ᱚᱱᱟ ᱵᱟᱝ ᱦᱩᱭᱩᱜ ᱨᱮᱭᱟᱜ ᱡᱟᱹᱨᱩᱲᱟ᱾ ᱦᱮᱸ, ᱦᱮᱸ᱾ ᱮᱱᱟᱱ ᱠᱷᱚᱡ ᱜᱮ ᱥᱛᱚᱨ ᱫᱚᱵᱚᱱ ᱠᱟᱹᱴᱤᱡ ᱞᱟᱹᱴᱩ ᱟᱠᱟᱫ ᱠᱚᱣᱟ ᱛᱚ᱾ ᱟᱨ ᱩᱢ ᱰᱟᱹᱵᱽᱨᱟᱹᱜ ᱡᱚᱠᱷᱮᱡ ᱦᱚᱸᱵᱚᱱ ᱱᱚᱛᱮ ᱫᱚ ᱯᱟᱹᱦᱞᱮ ᱠᱚᱲᱟᱭ ᱫᱟᱹᱛᱟᱹᱱᱤ, ᱛᱟᱥᱠᱮ ᱵᱟᱫ ᱠᱩᱲᱤ ᱫᱟᱹᱛᱟᱹᱱᱤᱜᱼᱟ᱾ ᱦᱮᱸ᱾ ᱚᱱᱠᱟ ᱦᱚᱸ᱾ ᱟᱫᱚ ᱟᱵᱚ ᱢᱚᱛᱚ ᱢᱟ ᱵᱟᱝ, ᱫᱮᱵ ᱜᱩᱱ ᱦᱚᱸ, ᱥᱤᱵ ᱯᱟᱨᱵᱚᱛᱤ, ᱛᱮᱦᱮᱧ ᱢᱚᱱᱥᱟ ᱡᱟᱜᱽᱨᱚᱱ ᱠᱚᱵᱚᱱ ᱟᱸᱡᱚᱢ ᱠᱷᱟᱡ ᱚᱱᱛᱮ ᱦᱚᱸ ᱚᱱᱠᱟ ᱪᱟᱞᱟᱜ ᱠᱟᱱᱟ᱾ ᱦᱮᱸ᱾ ᱚᱱᱟ ᱠᱚ ᱞᱟᱹᱭ ᱠᱟᱜᱼᱟ᱾ ᱟᱨ ᱱᱚᱣᱟ ᱛᱷᱚᱨ ᱵᱟᱭ ᱞᱟᱹᱭ ᱠᱟᱜᱼᱟ᱾ ᱦᱮᱸ᱾ ᱦᱳᱭ᱾ ᱟᱫᱚ ᱱᱚᱜᱼᱚ ᱱᱚᱣᱟ ᱨᱮᱜᱮ ᱞᱮ ᱮᱥᱮᱥᱮᱫ ᱠᱟᱱᱟ᱾ ᱟᱫᱚ ᱚᱱᱟᱛᱮ ᱟᱞᱮ ᱱᱚᱣᱟ ᱞᱮ ᱜᱩᱱᱟᱹᱱ ᱵᱟᱲᱟᱜ ᱠᱟᱱᱟ᱾ ᱟᱫᱚ ᱛᱮᱦᱮᱧ ᱱᱚᱜᱼᱚᱭ ᱡᱮ ᱱᱚᱣᱟ ᱥᱟᱯᱷᱟ ᱦᱚᱨᱟᱛᱮ ᱡᱮ ᱟᱵᱚ ᱥᱟᱱᱛᱟᱲ ᱠᱟᱱᱟ ᱵᱚᱱ ᱢᱮᱱᱠᱷᱟᱡ, ᱦᱮᱸ᱾ ᱛᱮᱦᱮᱧ ᱫᱚ ᱠᱟᱨᱟᱢ ᱵᱤᱱᱛᱤ ᱠᱚ, ᱵᱷᱟᱸᱰᱟᱱ ᱵᱤᱱᱛᱤ ᱠᱚ, ᱛᱮᱦᱮᱧ ᱫᱚ ᱜᱩᱨᱩ ᱯᱩᱨᱠᱷᱟᱹ ᱮᱢᱟᱱ ᱛᱮᱭᱟᱜ ᱥᱟᱱᱟᱢ, ᱩᱱᱠᱩ ᱠᱚ ᱥᱟᱱᱟᱢ ᱜᱮᱠᱚ ᱞᱟᱹᱭ ᱞᱟᱠᱪᱟᱨ ᱠᱟᱜᱼᱟ ᱵᱚᱞᱮ ᱫᱷᱚᱨᱢᱚ ᱫᱚ ᱢᱤᱫᱴᱮᱡ ᱜᱮᱛᱟ ᱵᱚᱱᱟ ᱢᱮᱱᱛᱮ ᱠᱚ ᱢᱮᱱ ᱠᱟᱜᱼᱟ, ᱵᱚᱞᱮ ᱚᱠᱟᱴᱟᱜ ᱡᱮ 16 ᱥᱚᱝᱥᱠᱟᱨ, ᱡᱚᱱᱚᱢ ᱠᱷᱚᱱ ᱢᱨᱤᱛᱩ ᱦᱟᱹᱵᱤᱡ ᱠᱚ ᱫᱷᱚᱨᱚᱢ ᱫᱚ ᱚᱱᱟ ᱵᱚᱱ ᱢᱮᱛᱟᱜ ᱠᱟᱱᱟ᱾ ᱟᱨ ᱱᱚᱜᱼᱚᱭ ᱡᱮ ᱢᱤᱫᱴᱮᱡ ᱯᱚᱱᱛᱷ ᱵᱚᱱ ᱢᱮᱛᱟᱜ ᱠᱟᱱᱟ, ᱚᱠᱚᱭ ᱨᱟᱢ ᱵᱟᱵᱟ, ᱚᱠᱚᱭ ᱫᱚ ᱥᱟᱯᱷᱟ ᱦᱚᱲ, ᱚᱠᱚᱭ ᱥᱟᱯᱷᱟ ᱦᱟᱹᱨᱭᱟᱹᱲ, ᱚᱠᱚᱭ ᱫᱚ ᱢᱟᱨᱟᱝ ᱵᱩᱨᱩ, ᱚᱠᱚᱭ ᱫᱚ ᱥᱟᱨᱱᱟ, ᱚᱠᱚᱭ ᱫᱚ, ᱛᱚᱵᱮ ᱢᱟ ᱱᱚᱣᱟ ᱢᱟ ᱢᱤᱫᱴᱮᱡ ᱯᱚᱱᱛᱷ ᱠᱟᱱ ᱛᱟᱵᱚᱱᱟ᱾ ᱵᱤᱫᱷᱤ ᱵᱤᱫᱷᱟᱱ ᱫᱚ ᱢᱤᱫᱴᱮᱡ ᱜᱮ ᱦᱩᱭᱩᱜ ᱡᱟᱹᱨᱩᱲᱟ ᱛᱷᱚ᱾ ᱥᱮ ᱵᱟᱝ? ᱟᱫᱚ ᱚᱱᱟ ᱞᱮᱠᱟᱛᱮ ᱛᱮᱦᱮᱧ ᱢᱟ ᱡᱩᱫᱤ ᱚᱱᱠᱟ ᱦᱩᱭᱮᱱ ᱠᱷᱟᱡ, ᱛᱚᱵᱮ ᱢᱟ ᱟᱵᱚ ᱢᱟ ᱞᱟᱹᱴᱩ ᱠᱟᱹᱴᱤᱡ ᱢᱟ ᱵᱟᱵᱚᱱ ᱥᱚᱢᱟᱱ ᱦᱩᱭ ᱠᱟᱱ᱾ ᱫᱮᱵ ᱜᱩᱱ ᱛᱟᱞᱟ ᱨᱮᱢᱟ ᱚᱱᱠᱟ ᱛᱟᱦᱮᱸ ᱠᱟᱱ᱾ ᱟᱨ ᱛᱮᱦᱮᱧ ᱫᱚ ᱱᱚᱝᱠᱟ ᱱᱤᱛᱚᱜ ᱢᱟ ᱟᱵᱚ ᱛᱮᱵᱚᱱ ᱱᱮᱭᱟᱣ ᱠᱟᱜ᱾ ᱟᱫᱚ ᱪᱮᱫ ᱞᱮᱠᱟ ᱵᱩᱡᱷᱟᱹᱣ ᱠᱮᱫᱟᱞᱮ ᱟᱞᱮ ᱦᱚᱸ, ᱡᱮ ᱵᱚᱞᱮ ᱱᱟᱣᱟ ᱛᱮ ᱱᱤᱛᱚᱜ ᱫᱚ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱥᱨᱤᱥᱴᱤᱜ ᱠᱟᱱ ᱞᱮᱠᱟ᱾ ᱩᱱᱠᱤᱱ ᱱᱤᱭᱚᱢ ᱠᱤᱱ ᱯᱟᱦᱞᱮ ᱠᱚ ᱵᱮᱱᱟᱣ ᱞᱮᱫ, ᱚᱱᱟ ᱫᱚ ᱵᱟᱵᱚᱱ ᱯᱟᱹᱛᱭᱟᱹᱣ ᱫᱟ, ᱱᱤᱛᱚᱜ ᱱᱟᱣᱟ ᱛᱮᱵᱚᱱ ᱵᱮᱱᱟᱣᱮᱫ ᱠᱟᱱ ᱞᱮᱠᱟ ᱧᱮᱞᱚᱜᱚᱜ ᱠᱟᱱᱟ᱾ ᱤᱧᱟᱹᱜ ᱧᱮᱞ ᱨᱮ᱾ ᱱᱚᱣᱟ ᱫᱚ ᱡᱮᱭᱥᱮ ᱠᱤ ᱟᱵᱚᱣᱟᱜ ᱠᱟᱨᱟᱢ ᱵᱤᱱᱛᱤ ᱠᱚ ᱢᱮᱱᱟᱜᱼᱟ᱾ ᱦᱮᱸ, ᱦᱮᱸ᱾ ᱚᱱᱟ ᱠᱚ ᱵᱷᱟᱸᱰᱟᱱ ᱵᱤᱱᱛᱤ ᱠᱚ, ᱟᱵᱚᱣᱟᱜ ᱱᱚᱣᱟ ᱠᱚ ᱵᱤᱱᱛᱤ ᱠᱚ ᱢᱮᱱᱟᱜᱼᱟ, ᱱᱚᱣᱟ ᱠᱚ ᱨᱮᱫᱚ ᱢᱤᱫ ᱜᱮᱠᱚ ᱞᱟᱹᱭ ᱠᱟᱜᱼᱟ, ᱢᱤᱫ ᱜᱮ᱾ ᱟᱫᱚ, ᱦᱮᱸ, ᱦᱮᱸ᱾ ᱟᱫᱚ ᱱᱤᱛᱚᱜ ᱟᱵᱚ ᱦᱮᱱᱛᱮ ᱱᱟᱛᱮ ᱱᱤᱛᱚᱜ ᱡᱮᱭᱥᱮ ᱦᱚᱲ ᱵᱚᱱ ᱦᱟᱹᱴᱤᱧᱚᱜ ᱠᱟᱱᱟ, ᱚᱠᱚᱭ ᱢᱮᱱᱫᱟ ᱥᱟᱯᱷᱟ ᱦᱚᱲ, ᱚᱠᱚᱭ ᱢᱮᱱᱫᱟ ᱤᱭᱟᱹ, ᱮᱱᱛᱮ ᱚᱠᱚᱭ ᱫᱚ ᱢᱮᱱᱫᱟ ᱦᱤᱱᱫᱩ ᱥᱮᱫ ᱠᱟᱱᱟ ᱵᱚᱱ, ᱚᱠᱚᱭ ᱫᱚᱭ ᱢᱮᱱᱫᱟ ᱥᱟᱨᱱᱟ ᱠᱟᱱᱟ ᱵᱚᱱ᱾ ᱟᱫᱚ ᱱᱚᱜᱼᱚᱭ ᱱᱚᱣᱟ ᱠᱚ ᱮᱴᱟᱜ ᱮᱴᱟᱜ ᱠᱚ ᱞᱟᱹᱭᱫᱟ, ᱟᱨ ᱱᱚᱣᱟ ᱦᱤᱥᱟᱹᱵ ᱛᱮᱠᱚ ᱞᱟᱹᱭᱫᱟ, ᱢᱟᱱ ᱞᱤᱭᱟ ᱚᱠᱚᱭᱴᱟᱜ ᱡᱩᱫᱟᱹᱭ ᱞᱟᱹᱭᱮᱱ ᱠᱷᱟᱡ, ᱩᱱᱤ ᱫᱚ ᱚᱱᱮ ᱛᱷᱚᱲᱟ ᱟᱭᱟᱜ ᱞᱮᱠ ᱱᱤᱭᱚᱢ ᱦᱚᱸ ᱛᱷᱚᱲᱟ ᱡᱩᱫᱟᱹ ᱧᱚᱜ ᱮ ᱞᱟᱹᱭᱟ᱾ ᱵᱟᱝ, ᱱᱚᱣᱟ ᱨᱮᱫᱚ ᱱᱚᱝᱠᱟ ᱠᱟᱱᱟ᱾ ᱟᱫᱚ ᱚᱱᱟ ᱦᱤᱥᱟᱹᱵ ᱛᱮ ᱟᱵᱚ ᱦᱚᱲ ᱫᱚᱵᱚᱱ ᱦᱟᱹᱴᱤᱧᱚᱜ ᱠᱟᱱᱟ, ᱦᱮᱱᱛᱮ ᱱᱟᱛᱮ ᱠᱟᱱᱟ ᱵᱚᱱ᱾ ᱟᱨ ᱵᱟᱠᱷᱟᱡ ᱫᱚ ᱮᱛᱚᱦᱚᱵ ᱨᱮᱫᱚ ᱟᱵᱚ ᱫᱚ ᱢᱤᱫᱴᱮᱡ ᱜᱮ ᱛᱟᱵᱚᱱᱟ᱾ ᱦᱮᱞᱳ᱾ ᱦᱮᱸ, ᱦᱮᱸ᱾ ᱦᱮᱸ, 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 ᱢᱟ ᱞᱟᱹᱭ ᱛᱟᱞᱟᱝ ᱢᱮ᱾ ᱦᱮᱸ, ᱟᱫᱚ ᱚᱱᱟ ᱦᱤᱥᱟᱹᱵ ᱛᱮ ᱱᱤᱛᱚᱜ ᱫᱚ ᱟᱵᱚ ᱫᱚ ᱚᱠᱚᱭᱴᱟᱜ ᱪᱚ ᱚᱠᱟ ᱞᱮᱠᱟ ᱪᱚ ᱢᱚᱱᱮᱭᱟᱫᱮᱭᱟ, ᱵᱟᱝ, ᱱᱚᱰᱮ ᱫᱚ ᱤᱧ ᱫᱚ ᱱᱚᱝᱠᱟᱧ ᱢᱮᱱᱫᱟ, ᱟᱫᱚ ᱚᱱᱮ ᱟᱡ ᱮ ᱚᱱᱠᱟᱭᱟ, ᱚᱱᱠᱟᱭ ᱚᱱᱮ ᱱᱤᱭᱚᱢᱮ ᱵᱚᱫᱚᱞ ᱠᱮᱫᱟ, ᱵᱟᱝ ᱱᱚᱰᱮ ᱫᱚ ᱚᱱᱠᱟ, ᱟᱫᱚ ᱚᱠᱚᱭ ᱠᱚ ᱟᱡ ᱮ ᱞᱟᱹᱭᱟᱫ ᱠᱚᱣᱟ, ᱚᱠᱚᱭ ᱠᱚ ᱡᱮᱭᱥᱮ ᱱᱤᱛᱚᱜ ᱫᱚ ᱵᱟᱠᱚ ᱵᱟᱲᱟᱭ ᱠᱟᱱᱟ, ᱟᱫᱚ ᱵᱤᱱᱟᱹ ᱵᱟᱲᱟᱭ ᱦᱚᱲ ᱫᱚ ᱚᱠᱟᱴᱟᱜ ᱪᱚᱭ ᱞᱟᱹᱭ ᱫᱮ, ᱦᱮᱸ ᱡᱟᱹᱱᱤᱡ ᱱᱚᱝᱠᱟ ᱠᱟᱱ ᱜᱮᱭᱟ᱾ ᱟᱫᱚ ᱚᱱᱟᱭ ᱪᱟᱞᱟᱣ ᱟᱹᱜᱩ ᱠᱮᱫᱟ, ᱟᱫᱚ ᱛᱤᱱᱟᱹᱜ ᱫᱤᱱ ᱪᱚᱭ ᱪᱟᱞᱟᱣ ᱠᱮᱫᱟ, ᱟᱫᱚ ᱚᱠᱚᱭᱴᱟᱜ ᱮ ᱞᱟᱹᱭ ᱠᱟᱣᱫᱮ ᱩᱱᱤ ᱦᱚᱸᱭ ᱢᱮᱱᱫᱟ ᱛᱟᱭᱚᱢ ᱛᱮᱫᱚ, ᱵᱟᱝ, ᱤᱧ ᱦᱚᱸ ᱮᱱᱛᱮ ᱱᱚᱝᱠᱟ ᱫᱚᱧ ᱧᱮᱞ ᱟᱹᱜᱩ ᱟᱠᱟᱫ ᱜᱮᱭᱟ, ᱱᱚᱜᱼᱚᱭ ᱱᱚᱝᱠᱟ ᱠᱚ ᱪᱟᱞᱟᱣ ᱟᱹᱜᱩᱭᱮᱫᱟ, ᱱᱚᱝᱠᱟ ᱜᱮ ᱟᱹᱰᱤ ᱫᱤᱱ ᱠᱷᱚᱱ ᱱᱚᱜᱼᱚᱭ᱾ ᱟᱫᱚ ᱱᱚᱜᱼᱚ ᱱᱚᱝᱠᱟ ᱪᱟᱞᱛᱮ ᱛᱮ ᱱᱤᱛᱚᱜ ᱟᱵᱚ ᱫᱚ ᱠᱷᱟᱹᱞᱤ ᱧᱮᱞ ᱟᱨ ᱧᱮᱞ ᱨᱮ, ᱚᱠᱚᱭ ᱫᱚ ᱦᱟᱱᱠᱟᱭ ᱧᱮᱞ ᱟᱠᱟᱫᱟ, ᱚᱠᱚᱭ ᱫᱚ ᱱᱷᱟᱝᱠᱟᱭ ᱧᱮᱞ ᱟᱠᱟᱫᱟ᱾ ᱟᱫᱚ ᱦᱟᱹᱱᱤ ᱦᱟᱱᱠᱟᱭ ᱧᱮᱞ ᱟᱠᱟᱫ ᱠᱷᱟᱡ ᱫᱚ ᱵᱟᱝ, ᱤᱧ ᱱᱚᱝᱠᱟᱧ ᱧᱮᱞ ᱟᱠᱟᱫᱟ᱾ ᱟᱨ ᱱᱟᱛᱮ ᱨᱮ ᱱᱟᱹᱭᱴᱟᱜ ᱫᱚ ᱱᱟᱹᱭ ᱚᱠᱟ ᱞᱮᱠᱟᱭ ᱧᱮᱞ ᱟᱠᱟᱫᱟ, ᱩᱱᱤ ᱦᱚᱸ ᱚᱱᱠᱟ ᱜᱮᱭ ᱢᱮᱱᱫᱟ, ᱵᱟᱝ, ᱤᱧ ᱦᱚᱸ ᱱᱚᱝᱠᱟᱧ ᱧᱮᱞ ᱟᱠᱟᱫᱟ᱾ ᱟᱫᱚ ᱱᱚᱜᱼᱚ ᱱᱚᱝᱠᱟ ᱤᱭᱟᱹ ᱞᱮᱠᱟᱨᱮ ᱵᱟᱝ ᱢᱤᱞᱟᱹᱜ ᱠᱟᱱᱟ᱾ ᱟᱫᱚ ᱚᱱᱟ ᱜᱮᱛᱚᱧ ᱢᱮᱱᱟ, ᱥᱟᱱᱛᱟᱲ ᱥᱚᱢᱟᱡᱽ ᱨᱮ ᱱᱚᱣᱟ ᱞᱟᱹᱴᱩ ᱜᱷᱚᱴᱱᱟ ᱜᱷᱟᱴᱟᱜ ᱠᱟᱱ, ᱡᱮᱞᱮᱠᱟ ᱛᱮᱦᱮᱧ ᱟᱵᱚ ᱵᱚᱱ ᱱᱚᱝᱠᱟ ᱵᱚᱱ ᱡᱷᱟᱜᱽᱲᱟ ᱞᱮᱱᱠᱷᱟᱡ, ᱛᱚ ᱟᱵᱚ ᱵᱷᱤᱛᱤᱨ ᱨᱮ ᱱᱤᱛᱚᱜ ᱡᱮ ᱱᱩᱠᱩ ᱚᱠᱟ ᱫᱚᱵᱚᱱ ᱢᱮᱛᱟᱣ ᱠᱚ ᱠᱟᱱ ᱛᱮᱦᱮᱧ ᱫᱚ ᱠᱚ ᱚᱞᱚᱜ ᱟᱠᱟᱱ ᱦᱮᱸᱫᱮ ᱤᱝᱨᱮᱡᱽ, ᱩᱱᱠᱩ ᱢᱟ ᱟᱵᱚᱣᱟᱜ ᱫᱟᱣ ᱠᱚ ᱥᱮᱸᱫᱽᱨᱟᱭᱮᱫ ᱠᱟᱱ᱾ ᱛᱮᱦᱮᱧ ᱡᱮ ᱩᱱᱤ ᱡᱮ ᱟᱵᱚ ᱥᱚᱢᱟᱡᱽ ᱨᱮ ᱥᱚᱢᱟᱫᱷᱟᱱ ᱞᱮᱠᱷᱟᱡ ᱵᱚᱱ, ᱩᱱᱤ ᱦᱚᱲ ᱫᱚ ᱮᱴᱟᱜ ᱛᱮ ᱢᱟᱹᱡᱷᱤ ᱛᱷᱟᱱ ᱡᱟᱦᱮᱨ ᱛᱷᱟᱱ ᱫᱚ ᱵᱟᱭ ᱧᱤᱨ ᱵᱟᱹᱜᱤᱭᱟ ᱛᱚ᱾ ᱟᱫᱚ ᱛᱮᱦᱮᱧ ᱢᱟ ᱚᱱᱟᱭ ᱟᱹᱲᱤᱥ ᱞᱮᱱᱠᱷᱟᱱ ᱢᱟ ᱩᱱᱤ ᱢᱟ ᱵᱟᱫᱷᱮ ᱯᱟᱲᱟᱣ ᱮᱭᱟ, ᱤᱥᱟᱹᱭ ᱰᱟᱦᱟᱨᱮ ᱪᱟᱞᱟᱜ ᱜᱮᱭᱟ ᱩᱱᱤ᱾ ᱟᱫᱚ ᱚᱱᱟ ᱞᱮᱠᱟᱛᱮ ᱱᱩᱠᱩ ᱜᱩᱨᱩ ᱵᱟᱵᱟ ᱠᱚᱣᱟᱜ ᱦᱚᱸ ᱠᱟᱹᱢᱤ ᱠᱚᱢᱡᱟᱹᱲᱤ ᱧᱮᱞᱚᱜ ᱠᱟᱱᱟ᱾ ᱮᱱᱛᱮ ᱟᱞᱮᱭᱟᱜ ᱢᱮᱱ ᱨᱮ, ᱟᱞᱮᱭᱟᱜ ᱥᱳᱪ ᱨᱮᱫᱚᱞᱮ ᱢᱮᱱ ᱮᱫᱟ᱾ ᱪᱮᱫᱟᱜ? ᱞᱟᱭᱤᱱ ᱫᱚ ᱦᱩᱭᱩᱜ ᱡᱟᱹᱨᱩᱲᱟ, ᱠᱤ ᱱᱚᱣᱟ ᱨᱮ ᱯᱨᱚᱥᱤᱪᱷᱚᱲ ᱦᱩᱭᱩᱜ ᱡᱟᱹᱨᱩᱲᱟ᱾ ᱟᱵᱚᱣᱟᱜ ᱱᱚᱝᱠᱟ ᱠᱟᱱᱟ᱾ ᱛᱮᱦᱮᱧ ᱢᱟ ᱧᱮᱞ ᱢᱮ, ᱠᱳᱭ ᱵᱤ ᱫᱤᱥᱚᱢ ᱨᱮᱱ ᱢᱩᱥᱞᱟᱹ ᱠᱟᱱ, ᱩᱱᱠᱩᱣᱟᱜ ᱢᱚᱥᱡᱤᱫ ᱨᱮ, ᱢᱟᱫᱟᱨᱥᱟ ᱨᱮ ᱩᱱᱠᱩᱣᱟᱜ ᱡᱮ ᱵᱳᱭᱴᱷᱚᱠ ᱦᱩᱭᱩᱜᱚᱜ ᱠᱟᱱ, ᱩᱱᱠᱩᱣᱟᱜ ᱡᱟᱞᱥᱟ ᱦᱚᱸᱠᱚ ᱢᱟᱱᱟᱣ ᱮᱫᱟ, ᱢᱤᱫᱴᱮᱡ ᱫᱚ ᱟᱠᱚᱣᱟᱜ ᱫᱷᱚᱨᱚᱢ ᱥᱚᱝᱥᱠᱟᱨ ᱟᱹᱨᱤᱪᱟᱹᱞᱤ ᱨᱮᱠᱚ ᱟᱹᱰᱤ ᱠᱚ ᱛᱟᱦᱮᱸ ᱠᱟᱱᱟ᱾ ᱟᱵᱚ ᱢᱟ ᱦᱚᱲ ᱯᱤᱪᱷᱟᱹ ᱨᱮ ᱡᱩᱫᱟᱹ᱾ ᱛᱮᱦᱮᱧ ᱢᱟ ᱵᱟᱰᱟᱭ ᱢᱮ, ᱛᱮᱦᱮᱧ ᱫᱚ 12ᱴᱤ ᱡᱟᱹᱛ ᱠᱟᱱᱟ ᱵᱚᱱ, 12ᱴᱤ ᱡᱟᱹᱛ ᱨᱮᱭᱟᱜ ᱯᱩᱡᱟᱹ ᱯᱚᱫᱽᱫᱷᱚᱛᱤ ᱢᱟᱱᱮ ᱠᱚ ᱢᱮᱱᱟ ᱥᱚᱨᱮᱱ ᱦᱚᱲᱟᱜ ᱚᱞᱚᱜ ᱜᱮ ᱜᱟᱲ ᱮᱱᱟᱱ ᱨᱮᱦᱚᱸᱭ ᱞᱟᱹᱭ ᱠᱟᱜᱼᱟ ᱠᱚ ᱛᱷᱚᱨ᱾ ᱟᱨ ᱢᱩᱨᱢᱩ ᱦᱚᱲᱟᱜ ᱚᱞᱚᱜ ᱜᱮ, ᱦᱟᱸᱥᱫᱟ ᱦᱚᱲᱟᱜ ᱚᱞᱚᱜ ᱜᱮ, ᱟᱞᱟᱜᱽ ᱟᱞᱟᱜᱽ ᱜᱮ ᱯᱩᱡᱟᱹ ᱯᱚᱫᱽᱫᱷᱚᱛᱤ ᱢᱮᱱᱟᱜ ᱛᱟᱵᱚᱱᱟ᱾ ᱚᱠᱚᱭ ᱫᱚ ᱥᱟᱫᱟ ᱫᱟᱹᱣᱲᱟᱹ ᱜᱟᱱᱚᱜᱼᱟ, ᱚᱠᱚᱭ ᱫᱚ ᱯᱮᱴᱮᱨ ᱫᱟᱹᱣᱲᱟᱹ ᱜᱟᱱᱚᱜᱼᱟ, ᱚᱠᱚᱭ ᱫᱚ ᱨᱟᱹᱦᱤ ᱪᱮᱛᱟᱱ ᱨᱮ ᱵᱟᱝ ᱜᱟᱱᱚᱜᱼᱟ ᱥᱤᱸᱫᱽᱨᱟᱹ ᱫᱟᱱ, ᱚᱠᱚᱭ ᱫᱚ ᱜᱷᱚᱲᱟ ᱠᱟᱛᱮ, ᱚᱠᱚᱭ ᱫᱚ ᱜᱷᱚᱲᱟ ᱠᱟᱛᱮ ᱦᱚᱸ ᱵᱟᱝ ᱜᱟᱱᱚᱜᱼᱟ, ᱚᱠᱚᱭ ᱠᱚᱫᱚ ᱛᱤᱸᱜᱩ ᱠᱟᱛᱮ, ᱚᱠᱚᱭ ᱫᱚ ᱛᱷᱟᱹᱨᱤ ᱪᱮᱛᱟᱱ ᱨᱮ, ᱱᱟᱱᱟ ᱦᱩᱱᱟᱹᱨ ᱢᱮᱱᱟᱜ ᱛᱟᱵᱚᱱᱟ᱾ ᱟᱫᱚ ᱮᱱᱦᱚᱸ ᱛᱷᱚᱨ ᱚᱱᱟ ᱫᱚ ᱵᱟᱯᱞᱟ ᱜᱮᱵᱚᱱ ᱢᱮᱛᱟᱜᱼᱟ᱾ ᱦᱮᱸ, ᱵᱟᱯᱞᱟ ᱜᱮᱵᱚᱱ ᱢᱮᱛᱟᱜᱼᱟ᱾ ᱦᱳᱭ, ᱟᱫᱚ ᱱᱚᱜᱼᱚ ᱱᱚᱰᱮ ᱛᱷᱚᱲᱟ ᱜᱟᱱ ᱧᱮᱞᱚᱜᱚᱜ ᱠᱟᱱᱟ᱾ ᱟᱫᱚ ᱚᱱᱟ ᱞᱮᱠᱟᱛᱮ ᱛᱮᱦᱮᱧ ᱡᱮ ᱩᱱᱤ ᱛᱟᱞᱜᱟᱡᱽ ᱞᱚᱠᱥᱢᱤᱯᱩᱨ ᱨᱮᱱ ᱯᱩᱱᱟᱹᱢ ᱵᱟᱵᱟ ᱛᱟᱠᱚ, ᱩᱱᱠᱩ ᱦᱚᱸᱠᱚ ᱠᱟᱹᱢᱤ ᱟᱠᱟᱫ᱾ ᱛᱮᱦᱮᱧ ᱩᱱᱠᱩᱣᱟᱜ ᱢᱟᱫᱽᱫᱷᱚᱢ ᱛᱮᱜᱮ ᱛᱮᱦᱮᱧ ᱫᱚ ᱱᱚᱜᱼᱚᱭ ᱱᱩᱱ ᱢᱟᱨᱟᱝ ᱜᱷᱚᱴᱱᱟ ᱜᱷᱚᱴᱟᱣ ᱠᱟᱱᱟ ᱱᱮᱯᱟᱞ ᱨᱮ᱾ ᱛᱮᱦᱮᱧ ᱫᱚ ᱵᱩᱡᱷᱟᱹᱜ ᱠᱟᱱᱟ, ᱥᱚᱢᱟᱡᱟᱜ ᱠᱚᱨᱛᱚᱵᱽᱵᱚ ᱠᱟᱱᱟ, ᱜᱩᱨᱩ ᱠᱚᱣᱟᱜ ᱠᱚᱨᱛᱚᱵᱽᱵᱚ ᱠᱟᱱᱟ, ᱢᱤᱫᱴᱮᱡ ᱜᱤᱫᱽᱨᱟᱹ ᱡᱩᱫᱤ ᱨᱟᱜ ᱮ ᱠᱟᱱᱟ, ᱩᱱᱤ ᱨᱮᱭᱟᱜ ᱫᱩᱞᱟᱹᱲ, ᱟᱨ ᱛᱮᱦᱮᱧ ᱫᱚ ᱜᱩᱨᱩ ᱠᱚᱜᱮ ᱡᱩᱫᱤ ᱩᱱᱤ ᱜᱤᱫᱽᱨᱟᱹ ᱠᱚ ᱫᱷᱟᱢᱠᱟᱣᱮᱭᱟ, ᱢᱮᱱᱠᱷᱟᱱ ᱩᱱᱤ ᱜᱤᱫᱽᱨᱟᱹ ᱫᱚᱭ ᱚᱲᱟᱜ ᱨᱮᱫᱚ ᱵᱟᱭ ᱟᱹᱪᱩᱨᱟ ᱛᱚ, ᱩᱱᱤ ᱵᱟᱦᱨᱮ ᱛᱮ ᱪᱟᱞᱟᱜ ᱜᱮᱭᱟ ᱛᱚ᱾ ᱪᱟᱞᱟᱜ ᱟᱭ ᱥᱮ ᱵᱟᱝ? ᱪᱟᱞᱟᱜ ᱜᱮᱭᱟ᱾ ᱦᱮᱸ, ᱟᱫᱚ ᱚᱱᱟᱛᱮ ᱛᱮᱦᱮᱧ ᱡᱩᱫᱤ ᱢᱤᱫ ᱦᱚᱲᱮ ᱤᱥᱟᱹᱭᱮᱱ ᱛᱟᱵᱚᱱᱟ, ᱢᱮᱱᱠᱷᱟᱱ ᱥᱟᱱᱛᱟᱲ ᱥᱚᱢᱟᱡᱽ ᱨᱮ ᱢᱤᱫᱴᱮᱡ ᱵᱟᱹᱭᱨᱤ ᱰᱷᱮᱨᱚᱜ ᱠᱟᱱ ᱛᱟᱵᱚᱱᱟ᱾ ᱦᱮᱸ, ᱟᱨ ᱛᱮᱦᱮᱧ ᱡᱩᱫᱤ ᱥᱟᱱᱛᱟᱲ ᱥᱚᱢᱟᱡᱟᱜ ᱵᱷᱤᱛᱨᱤ ᱨᱮ ᱛᱟᱦᱮᱱ ᱠᱷᱟᱡ, ᱛᱚ ᱟᱵᱚᱨᱮᱱ ᱵᱟᱹᱭᱨᱤ ᱜᱷᱟᱴᱟᱜ ᱠᱟᱱᱟᱭ, ᱠᱚᱢᱚᱜ ᱠᱟᱱᱟ᱾ ᱦᱮᱸ᱾ ᱟᱫᱚ ᱱᱚᱣᱟ ᱡᱮ ᱚᱱᱛᱮ ᱟᱞᱮ ᱦᱚᱸ ᱯᱟᱥᱮ ᱮᱢ ᱵᱟᱰᱟᱭ ᱠᱟᱜ ᱠᱷᱟᱡ, ᱰᱟᱠᱛᱟᱨ ᱨᱟᱡᱽ ᱠᱤᱥᱳᱨ ᱦᱟᱸᱥᱫᱟ, ᱩᱱᱤ ᱥᱚᱸᱜᱮ ᱦᱚᱸ ᱵᱟᱨᱛᱟᱞᱟᱯ ᱟᱨ ᱩᱱᱤ ᱥᱚᱸᱜᱮ ᱦᱚᱸ ᱰᱷᱮᱨ ᱜᱮ ᱠᱟᱹᱢᱤ, ᱟᱨ ᱚᱱᱟ ᱥᱚᱝᱥᱛᱷᱟ ᱞᱮᱠᱟᱜᱮ ᱱᱚᱣᱟ ᱦᱚᱸ ᱚᱱᱟ ᱨᱮᱭᱟᱜ ᱠᱟᱱ ᱜᱮᱭᱟ᱾ ᱟᱨ ᱚᱱᱟ ᱵᱚᱱᱚᱵᱟᱥᱤ ᱠᱚᱞᱭᱟᱬ ᱟᱥᱨᱚᱢ, ᱱᱚᱣᱟ ᱫᱚ ᱡᱚᱱᱡᱟᱛᱤ ᱠᱚᱞᱭᱟᱬ ᱟᱥᱨᱚᱢ ᱠᱟᱱᱟ᱾ ᱟᱫᱚ ᱚᱱᱟᱛᱮ ᱱᱚᱣᱟ ᱞᱮ ᱠᱟᱹᱢᱤᱭᱮᱫᱟ᱾ ᱛᱮᱦᱮᱧ ᱫᱚ 4500 ᱦᱚᱲ ᱤᱥᱟᱹᱭ ᱦᱚᱲ ᱞᱮ ᱵᱤᱫᱤᱱ ᱨᱩᱣᱟᱹᱲ ᱟᱠᱟᱫ ᱠᱚᱣᱟ᱾ ᱟᱞᱮ ᱯᱨᱚᱛᱮᱠ ᱱᱚᱛᱮ ᱨᱮ ᱢᱤᱫᱴᱮᱡ ᱜᱟᱝᱜᱟ ᱰᱟᱹᱵᱽᱨᱟᱹᱜ ᱞᱮ ᱦᱩᱭᱫᱟ, ᱜᱩᱨᱩ ᱠᱩᱢᱨᱩ ᱚᱸᱰᱮ ᱨᱮ᱾ ᱯᱨᱚᱛᱮᱠ ᱤᱧ ᱞᱟᱜᱟᱣ ᱠᱟᱛᱮ ᱱᱚᱜᱚᱨ ᱨᱮ, ᱢᱚᱨᱚᱝ ᱡᱤᱞᱟᱹ ᱨᱮ ᱢᱤᱫᱴᱮᱱ ᱚᱱᱟ ᱡᱤᱞᱟᱹ ᱥᱚᱢᱤᱛᱤ ᱨᱮᱭᱟᱜ ᱴᱤᱢ ᱛᱮ ᱚᱸᱰᱮ ᱠᱟᱞᱮᱠᱥᱚᱱ ᱠᱟᱛᱮ ᱩᱱᱠᱩ ᱮᱠᱟᱞ ᱛᱤᱱᱟᱹᱜ ᱜᱩᱨᱩ ᱠᱚ ᱦᱤᱡᱩᱜ ᱠᱟᱱᱟ, ᱩᱱᱠᱩ ᱨᱮᱱ ᱪᱮᱞᱟ ᱵᱷᱚᱠᱛᱚ, ᱚᱱᱠᱟ ᱫᱚ 5000, 6000, 7000 ᱦᱟᱹᱵᱤᱡ ᱦᱚᱲ ᱠᱚ ᱛᱟᱦᱮᱱ ᱠᱷᱟᱱ ᱩᱱᱠᱩ ᱠᱷᱤᱪᱲᱤ, ᱚᱱᱟ ᱥᱩᱲᱟᱹ ᱞᱮ ᱡᱚᱢ ᱦᱚᱪᱚᱭᱮᱫ ᱠᱚᱣᱟ᱾ ᱟᱨ ᱚᱱᱟᱨᱮ ᱜᱩᱨᱩ ᱵᱟᱵᱟ ᱞᱮ ᱢᱮᱛᱟ ᱠᱚᱣᱟ, ᱟᱯᱮ ᱟᱯᱮ ᱛᱤᱱᱟᱹᱜ ᱯᱨᱚᱛᱮᱠ ᱟᱛᱳ ᱟᱛᱳ ᱥᱮᱱ ᱠᱟᱛᱮ ᱩᱱᱠᱩ ᱚᱠᱚᱭ ᱠᱚ ᱤᱥᱟᱹᱭ ᱠᱟᱱ ᱩᱱᱠᱩ ᱦᱚᱲ ᱪᱤᱠᱟ ᱛᱮᱵᱚᱱ ᱵᱤᱫᱤᱱ ᱠᱚᱣᱟ᱾ ᱚᱠᱟ ᱴᱷᱮᱡ ᱡᱮ ᱟᱵᱚᱣᱟᱜ ᱱᱚᱝᱠᱟ ᱦᱚᱸ ᱟᱛᱳ ᱢᱮᱱᱟᱜᱼᱟ ᱱᱮᱯᱟᱞ ᱨᱮ, ᱟᱨ ᱢᱤᱫ ᱟᱛᱳ ᱨᱮ ᱱᱚᱝᱠᱟ ᱦᱚᱸ ᱢᱮᱱᱟᱜᱼᱟ, ᱵᱚᱞᱮ ᱢᱟᱹᱡᱷᱤ ᱠᱷᱩᱱᱴᱤ ᱜᱮ ᱵᱟᱹᱱᱩᱜᱼᱟ᱾ ᱚᱱᱟ ᱠᱚᱦᱚᱸ ᱱᱤᱛᱚᱜ ᱞᱮ ᱵᱟᱹᱭ ᱵᱟᱹᱭ ᱛᱮᱞᱮ ᱵᱤᱫ ᱦᱚᱪᱚᱭᱮᱫ ᱠᱚᱣᱟ᱾ ᱟᱫᱚ ᱢᱟ ᱧᱮᱞ ᱢᱮ, ᱛᱮᱦᱮᱧᱟᱜ ᱱᱚᱣᱟ ᱜᱷᱚᱴᱱᱟ ᱠᱟᱠᱷᱟᱱᱟᱜ ᱛᱮ ᱱᱩᱱ ᱢᱟᱨᱟᱝ ᱵᱚᱞᱮ ᱦᱩᱭ ᱠᱟᱱᱟ᱾ ᱟᱫᱚ ᱩᱱᱠᱩ ᱠᱚ ᱚᱱᱠᱟ ᱞᱮᱫᱟ ᱟᱵᱚᱣᱟᱜ ᱵᱤᱫᱤᱱ ᱥᱚᱢᱟᱡᱽ ᱨᱮ ᱡᱟᱦᱟᱱᱟᱜ ᱪᱮᱫ ᱠᱚ ᱢᱮᱛᱟᱜᱼᱟ, ᱱᱟᱠᱥᱟᱱ ᱦᱩᱭ ᱫᱟᱲᱮᱭᱟᱜ ᱞᱮᱠᱟ ᱯᱟᱥᱮᱡ ᱟᱞᱮ ᱞᱮ ᱢᱮᱱᱫᱟ᱾ ᱟᱫᱚ ᱚᱱᱟᱛᱤᱧ ᱢᱮᱱᱫᱟ, ᱤᱧ ᱦᱚᱸ ᱢᱤᱫᱴᱮᱡ ᱥᱚᱝᱜᱷ ᱥᱚᱝᱥᱛᱷᱟ ᱨᱮᱱ ᱦᱚᱲ ᱤᱭᱟᱹᱛᱮ, ᱟᱫᱚ ᱱᱚᱣᱟ ᱜᱮ ᱵᱚᱞᱮ ᱤᱧ ᱦᱚᱸ ᱠᱩᱞᱤ ᱠᱩᱯᱩᱞᱤ ᱢᱮᱱᱮᱫ ᱛᱟᱵᱚᱱᱟ᱾ ᱡᱮᱞᱮᱠᱟ ᱟᱨᱦᱚᱸ ᱢᱤᱫᱴᱮᱡ ᱠᱟᱛᱷᱟ ᱛᱟᱦᱮᱸ ᱠᱟᱱᱟ, ᱡᱮᱭᱥᱮ ᱡᱮ ᱟᱵᱚᱨᱮᱱ ᱩᱱᱤ ᱥᱤᱵᱩ ᱵᱟᱵᱟ, ᱚᱱᱮ ᱡᱮ ᱮᱱᱟᱱ ᱤᱛᱤᱦᱟᱥ ᱠᱤᱛᱟᱹᱵ ᱤᱧ ᱦᱚᱸ ᱛᱷᱚᱲᱟ ᱜᱟᱱᱤᱧ ᱧᱮᱞ ᱞᱮᱫᱟ ᱥᱮ ᱪᱟᱨᱪᱟ ᱦᱩᱭ ᱞᱮᱱᱟ, ᱚᱸᱰᱮ ᱩᱰᱩᱠ ᱞᱮᱱᱟ, ᱚᱱᱟ ᱥᱩᱨᱜᱩᱡᱟ ᱡᱤᱞᱟᱹ ᱨᱮᱭᱟᱜ ᱠᱟᱛᱷᱟ, ᱡᱮ ᱠᱤ ᱟᱵᱚᱨᱮᱱ ᱵᱤᱫᱽᱣᱟᱱ ᱦᱚᱲ ᱛᱟᱦᱮᱸ ᱠᱟᱱᱟ ᱠᱚ, ᱛᱮᱦᱮᱧ ᱫᱚ ᱱᱚᱣᱟ ᱦᱩᱨᱩᱫ ᱠᱷᱩᱱᱴᱩ ᱫᱟᱨᱮ ᱴᱷᱮᱡ ᱠᱷᱚᱡ ᱜᱮ ᱵᱚᱞᱮ ᱢᱤᱫᱴᱮᱡ ᱢᱚᱱᱛᱨᱚ ᱥᱚᱠᱛᱤ ᱠᱚ ᱧᱟᱢ ᱞᱮᱫᱟ, ᱵᱚᱸᱜᱟ ᱵᱩᱨᱩ ᱚᱸᱰᱮ ᱠᱚ ᱦᱚᱦᱚ ᱯᱷᱮᱰᱮᱫ ᱠᱚᱣᱟ, ᱡᱮᱭᱥᱮ ᱩᱱᱤ ᱫᱮᱵᱤ ᱫᱩᱨᱜᱟ ᱦᱚᱸᱭ ᱦᱚᱦᱚ ᱯᱷᱮᱰ ᱫᱟᱲᱮᱭᱟᱫᱮᱭᱟ᱾ ᱛᱮᱦᱮᱧ ᱫᱚ ᱢᱟᱹᱡᱷᱤ ᱠᱷᱩᱱᱴᱤ ᱨᱮ ᱛᱮᱦᱮᱧ ᱫᱚ ᱢᱟᱦᱟᱫᱮᱵ ᱦᱚᱸᱵᱚᱱ ᱦᱚᱦᱚ ᱠᱷᱩᱱ ᱫᱟᱲᱮ ᱠᱟᱣᱫᱮᱭᱟ᱾ ᱢᱟᱱᱮ ᱛᱮᱦᱮᱧ ᱫᱚ ᱯᱚᱧᱪᱚ ᱛᱚᱛᱛᱚ ᱛᱮ ᱟᱵᱚᱣᱟᱜ ᱦᱚᱲᱢᱚ ᱵᱮᱱᱟᱣ ᱠᱟᱱ ᱠᱷᱟᱱ, ᱚᱱᱟ ᱨᱮᱭᱟᱜ ᱱᱟᱠᱥᱟᱱ ᱟᱞᱚ ᱦᱩᱭᱩᱜ ᱛᱮ ᱢᱤᱫᱴᱮᱱ ᱥᱚᱢᱢᱟᱱ ᱵᱚᱱ ᱮᱢ ᱠᱟᱜᱼᱟ᱾ ᱛᱮᱦᱮᱧ ᱫᱚ ᱚᱱᱠᱟ ᱦᱩᱭᱩᱜ ᱠᱟᱱᱟ, ᱚᱱᱟᱛᱮ ᱫᱟᱜ ᱵᱟᱯᱞᱟ ᱨᱮᱦᱚᱸ ᱵᱚᱱ ᱧᱮᱞ ᱮᱫᱟ, ᱚᱱᱟ ᱠᱚ ᱪᱤᱡᱽ ᱜᱮᱵᱚᱱ ᱤᱫᱤ ᱠᱟᱜᱼᱟ, ᱮᱴᱟᱜ ᱢᱟ ᱵᱟᱝ ᱠᱟᱱᱟ᱾ ᱟᱫᱚ ᱚᱱᱟ ᱞᱮᱠᱟᱛᱮ ᱛᱮᱦᱮᱧ ᱱᱚᱣᱟ ᱠᱚ ᱪᱤᱡᱽ ᱠᱟᱨᱚᱱ ᱛᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ᱾ ᱟᱫᱚ ᱟᱞᱮ ᱟᱥᱚᱜ ᱠᱟᱱᱟ ᱱᱮᱯᱟᱞ ᱨᱮᱱ ᱥᱚᱢᱟᱡᱽ ᱵᱚᱞᱮ ᱟᱯᱮ ᱚᱱᱛᱮ ᱥᱟᱱᱛᱟᱞ ᱯᱟᱨᱜᱟᱱᱟ ᱨᱮ ᱱᱚᱣᱟ ᱠᱚ ᱵᱟᱨᱮᱛᱮ ᱪᱮᱫ ᱞᱮᱠᱟ ᱞᱮᱠᱷᱟᱡ ᱢᱚᱡᱽ ᱦᱩᱭ ᱠᱚᱜᱼᱟ᱾ ᱚᱱᱛᱮᱱ ᱠᱷᱚᱡ ᱜᱮ ᱵᱤᱫᱽᱣᱟᱱ ᱢᱟᱠᱚ ᱦᱤᱡᱩᱜ ᱠᱟᱱ, ᱟᱞᱮ ᱢᱟ ᱱᱚᱰᱮ ᱵᱟᱞᱮ ᱵᱟᱰᱟᱭ ᱠᱟᱱ᱾ ᱡᱮ ᱚᱠᱟᱴᱟᱜ ᱞᱮ ᱧᱮᱞ ᱠᱟᱜ, ᱚᱠᱟ ᱞᱮ ᱵᱟᱰᱟᱭ ᱠᱟᱜ, ᱚᱱᱟ ᱜᱮᱞᱮ ᱞᱟᱹᱭᱮᱫ ᱠᱟᱱᱟ᱾ ᱟᱫᱚ ᱱᱚᱜᱼᱚᱭ ᱱᱚᱣᱟ ᱠᱚ ᱤᱭᱟᱹ ᱜᱮ ᱱᱚᱜᱼᱚᱭ ᱱᱤᱛ ᱦᱚᱸ ᱟᱢ ᱦᱚᱸᱢ ᱞᱟᱹᱭ ᱠᱮᱫ ᱜᱮᱭᱟ᱾ ᱦᱮᱸ᱾ ᱡᱮᱭᱥᱮ ᱢᱟᱦᱟᱫᱮᱵ ᱠᱚᱢ ᱞᱟᱹᱭ ᱠᱮᱫᱮᱭᱟ, ᱥᱮ ᱫᱮᱵᱤ ᱫᱩᱨᱜᱟᱹ ᱠᱚᱢ ᱞᱟᱹᱭ ᱠᱮᱫᱮᱭᱟ᱾ ᱦᱮᱸ, ᱦᱮᱸ᱾ ᱟᱫᱚ ᱱᱚᱜᱼᱚᱭ ᱱᱚᱣᱟ ᱠᱚ ᱟᱵᱚᱣᱟᱜ ᱤᱭᱟᱹᱨᱮ, ᱱᱩᱠᱩ ᱠᱚᱴᱷᱮᱱ ᱟᱵᱚ ᱫᱟᱲᱮ ᱵᱚᱱ ᱧᱟᱢ ᱠᱟᱫᱟ, ᱱᱚᱣᱟ ᱟᱵᱚᱣᱟᱜ ᱯᱟᱹᱦᱤᱞ ᱠᱚᱨᱮᱱ ᱵᱟᱵᱟ ᱛᱟᱠᱚ ᱠᱚ ᱱᱚᱜᱼᱚᱭ ᱠᱚ ᱞᱟᱹᱭ ᱫᱚᱦᱚ ᱦᱚᱴᱚ ᱟᱠᱟᱫ ᱥᱮ ᱠᱚ ᱞᱟᱹᱭ ᱟᱹᱜᱩᱭᱮᱫ ᱵᱚᱱᱟ ᱟᱨ ᱠᱚ ᱱᱚᱣᱟ ᱠᱚ ᱵᱚᱱ ᱟᱸᱡᱚᱢ ᱟᱹᱜᱩᱭᱮᱫ ᱠᱟᱱ ᱜᱮᱭᱟ᱾ ᱢᱮᱱᱠᱷᱟᱱ ᱱᱤᱛᱚᱜ ᱛᱤᱱᱟᱹᱜ ᱱᱚᱣᱟ ᱪᱮᱱᱮᱞ ᱢᱟᱫᱽᱫᱷᱚᱢ ᱛᱮ ᱛᱤᱱᱟᱹᱜ ᱮᱱᱛᱮ ᱱᱚᱣᱟ ᱪᱮᱱᱮᱞ ᱨᱮᱠᱚ ᱠᱟᱹᱢᱤ ᱠᱟᱱᱟ ᱦᱚᱲ, ᱟᱵᱚ ᱥᱟᱱᱛᱟᱞ ᱦᱚᱯᱚᱱ ᱠᱚ, ᱱᱚᱛᱮᱱ ᱠᱚ ᱛᱤᱱᱟᱹᱜ ᱤᱧ ᱧᱮᱞᱮᱫ ᱠᱚᱣᱟ, ᱮᱠᱮᱱ ᱠᱚ ᱡᱮᱭᱥᱮ ᱱᱚᱛᱮ ᱵᱟᱝᱜᱟᱞ ᱠᱚᱨᱮᱱ ᱢᱮᱱᱟᱜ ᱠᱚᱣᱟ, ᱡᱮᱭᱥᱮ ᱡᱷᱟᱲᱠᱷᱚᱸᱰ ᱨᱮᱱ ᱦᱚᱸ ᱢᱮᱱᱟᱜ ᱠᱚᱣᱟ, ᱱᱟᱛᱮ ᱴᱟᱴᱟ ᱡᱟᱢᱥᱮᱫᱽᱯᱩᱨ ᱥᱮᱫ ᱞᱮᱠᱟᱱ ᱛᱮᱱ ᱠᱚᱦᱚᱸ ᱟᱹᱰᱤ ᱩᱛᱟᱹᱨ ᱠᱚ ᱢᱮᱱᱟᱜ ᱠᱚᱣᱟ, ᱟᱨ ᱥᱮ ᱱᱤᱭᱟᱹ ᱡᱷᱟᱲᱠᱷᱚᱸᱰ ᱫᱤᱥᱚᱢ ᱠᱚᱨᱮᱱ ᱦᱚᱸ ᱟᱹᱰᱤ ᱩᱛᱟᱹᱨ ᱜᱮ ᱢᱮᱱᱟᱜ ᱠᱚᱣᱟ, ᱵᱟᱝᱜᱟᱞ ᱫᱤᱥᱚᱢ ᱨᱮᱱ ᱢᱮᱱᱟᱜ ᱠᱚᱣᱟ, ᱩᱲᱤᱥᱥᱟ ᱫᱤᱥᱚᱢ ᱨᱮᱱ ᱢᱮᱱᱟᱜ ᱠᱚᱣᱟ᱾ ᱢᱮᱱᱠᱷᱟᱱ ᱛᱤᱱᱟᱹᱜ ᱱᱩᱠᱩ ᱪᱮᱱᱮᱞ ᱵᱟᱞᱟ ᱢᱮᱱᱟᱜ ᱠᱚᱣᱟ, ᱮᱠᱮᱱ ᱱᱩᱠᱩ ᱠᱚᱫᱚ ᱠᱚ ᱢᱮᱱᱫᱟ ᱵᱚᱞᱮ ᱱᱩᱠᱩ ᱫᱚᱠᱚ ᱫᱤᱠᱩ ᱨᱮᱱ ᱠᱟᱱᱟ, ᱱᱩᱠᱩ ᱫᱚ ᱟᱵᱚ ᱫᱚ ᱵᱟᱵᱚᱱ ᱢᱟᱱᱟᱣ ᱠᱚᱣᱟ᱾ ᱱᱤᱭᱟᱹ ᱠᱚ ᱱᱩᱠᱩ ᱠᱚ ᱢᱮᱱᱫᱟ᱾ ᱟᱫᱚ ᱚᱱᱟᱜᱮ ᱵᱟᱹᱧ ᱵᱩᱡᱷᱟᱹᱣ ᱫᱟᱲᱮᱭᱟᱜ ᱠᱟᱱᱟ, ᱟᱵᱚ ᱫᱚ ᱚᱠᱟ ᱦᱚᱨ ᱛᱮᱵᱚᱱ ᱪᱟᱞᱟᱜ ᱠᱟᱱᱟ ᱥᱮ ᱚᱠᱟ ᱰᱟᱦᱟᱨ ᱵᱚᱱ ᱥᱟᱵ ᱮᱫᱟ? ᱟᱫᱚ ᱛᱮ ᱚᱱᱮ ᱠᱚ ᱢᱮᱱᱟ ᱵᱚᱞᱮ ᱥᱟᱱᱛᱷᱟᱞ ᱢᱟ ᱟᱵᱚ ᱢᱟ ᱟᱛᱳ ᱵᱮᱨᱮᱞ ᱠᱷᱚᱡ ᱞᱟᱦᱟ ᱨᱮᱫᱚ ᱥᱟᱨ ᱥᱟᱹᱜᱩᱱ, ᱵᱟᱝ? ᱡᱮ ᱱᱟᱣᱟ ᱟᱛᱳ ᱠᱚ ᱵᱮᱱᱟᱣ ᱠᱷᱟᱡ ᱫᱚᱠᱚ ᱥᱟᱨ ᱥᱟᱹᱜᱩᱱᱮᱫ ᱠᱟᱱ ᱛᱟᱦᱮᱸ᱾ ᱟᱫᱚ ᱚᱸᱰᱮ ᱢᱟ ᱠᱩᱞᱦᱤ ᱢᱩᱪᱟᱹᱫ ᱨᱮᱢᱟ ᱩᱱᱤ ᱡᱟᱦᱟᱱᱟᱜ ᱟᱞᱚ ᱦᱩᱭᱩᱜ ᱢᱮᱱᱛᱮ ᱚᱸᱰᱮ ᱡᱮ ᱚᱠᱚᱭ ᱫᱚ ᱡᱟᱦᱮᱨ ᱮᱨᱟ, ᱜᱚᱸᱥᱟᱭ ᱮᱨᱟ, ᱴᱷᱟᱹᱠᱨᱟᱹᱱ ᱮᱨᱟ, ᱩᱱᱠᱩ ᱯᱮᱱᱮ ᱧᱩᱢ ᱦᱩᱭᱩᱜᱚᱜ ᱠᱟᱱ ᱛᱟᱵᱚᱱᱟ᱾ ᱦᱮᱸ? ᱦᱮᱸ, ᱦᱮᱸ᱾ ᱟᱨ ᱟᱛᱳ ᱨᱮ ᱨᱩᱣᱟᱹ ᱦᱟᱹᱥᱩ, ᱫᱩᱠ ᱵᱤᱯᱚᱫ, ᱥᱟᱦᱟᱨ ᱥᱚᱢᱯᱚᱫ, ᱚᱱᱟ ᱞᱟᱹᱜᱤᱫ ᱛᱮᱫᱚ ᱢᱤᱫᱴᱮᱡ ᱡᱮ ᱩᱱᱤ ᱥᱮᱫᱟᱭ ᱟᱹᱫ ᱨᱮ ᱡᱮ ᱚᱠᱟ ᱫᱚ ᱦᱟᱸᱥ ᱦᱟᱹᱥᱤ ᱪᱮᱬᱮ ᱠᱤᱱ ᱟᱵ ᱞᱮᱱ, ᱡᱟᱦᱟᱸ ᱛᱤᱥ ᱩᱱᱤ ᱵᱟᱭ ᱥᱣᱤᱠᱟᱨᱮᱫ ᱠᱟᱱ ᱛᱟᱦᱮᱸᱫ ᱢᱟᱦᱟᱫᱮᱵ ᱡᱤ, ᱟᱫᱚ ᱩᱱ ᱨᱮᱠᱚ ᱢᱮᱛᱟᱣ ᱫᱮᱭᱟ, ᱥᱮᱨᱢᱟ ᱫᱮᱵ ᱯᱟᱛᱟᱞ ᱨᱮᱱ ᱢᱩᱱᱤ ᱦᱚᱸᱠᱚ ᱢᱮᱛᱟ ᱠᱚᱣᱟ ᱵᱚᱞᱮ, ᱡᱟᱦᱟᱸ ᱛᱤᱥ 3.5 ᱦᱟᱛ ᱢᱟᱱᱣᱟ ᱠᱚ ᱩᱥᱟᱹᱱ ᱞᱮᱱᱠᱷᱟᱱ ᱟᱢ ᱫᱚ ᱛᱚᱣᱟ ᱛᱮᱠᱚ ᱩᱢ ᱢᱮᱭᱟ, ᱫᱟᱦᱤ ᱛᱮᱫᱚ ᱠᱚ ᱱᱟᱲᱠᱟ ᱢᱮᱭᱟ᱾ ᱟᱫᱚ ᱚᱸᱰᱮ ᱢᱟ ᱚᱱᱟ ᱱᱚᱛᱮ ᱢᱟ ᱮᱱᱛᱮ ᱟᱵᱚᱣᱟᱜ ᱚᱱᱟ ᱟᱠᱟᱨ ᱵᱚᱱ ᱧᱮᱞ ᱞᱮᱠᱷᱟᱱ ᱢᱟᱹᱡᱷᱤ ᱛᱷᱟᱱ ᱢᱟ ᱥᱤᱵᱽᱞᱤᱝ ᱠᱟᱱᱟ᱾ ᱦᱮᱸ? ᱦᱮᱸ, ᱡᱮ ᱚᱱᱟ ᱧᱮᱞ ᱦᱤᱥᱟᱹᱵ ᱠᱟᱱᱟ᱾ ᱦᱮᱸ, ᱟᱫᱚ ᱥᱤᱵᱽᱞᱤᱝ ᱠᱟᱱᱟ᱾ ᱟᱨ ᱛᱮᱦᱮᱧ ᱢᱟ ᱡᱚᱛᱚ ᱠᱟᱛᱷᱟ ᱢᱟ ᱮᱱᱛᱮ, ᱟᱨ ᱩᱱᱤ ᱜᱮᱵᱚᱱ ᱢᱟᱱᱟᱣ ᱤᱫᱤ ᱠᱟᱱᱟ᱾ ᱟᱨ ᱥᱟᱱᱟᱢᱟᱜ ᱚᱸᱰᱮ ᱜᱮ ᱧᱮᱞᱚᱜ ᱠᱟᱱᱟ᱾ ᱡᱩᱫᱤ ᱩᱱᱠᱩ ᱜᱮᱵᱚᱱ ᱤᱱᱟᱹ ᱛᱮᱵᱚᱱ ᱢᱮᱛᱟᱣ ᱠᱚ ᱠᱷᱟᱡ ᱫᱤᱠᱩᱣᱟᱜ, ᱛᱚᱵᱮ ᱫᱚ ᱪᱮᱫ ᱮᱢ ᱢᱮᱱᱟ ᱮᱱᱛᱮ, ᱩᱱᱠᱩ ᱠᱚ ᱞᱟᱹᱭ ᱚᱱᱩᱥᱟᱨ᱾ ᱟᱫᱚ ᱛᱮᱦᱮᱧ ᱫᱚ ᱢᱟ ᱧᱮᱞ ᱢᱮ, ᱡᱟᱦᱟᱱᱟᱜ ᱢᱟᱱᱛᱟᱨ ᱜᱷᱟᱹᱲᱱᱤ ᱥᱮ ᱯᱚᱨᱚᱵᱽ ᱯᱚᱨᱵᱟᱥ, ᱜᱟᱹᱭ ᱡᱟᱜᱟᱣ ᱥᱮ ᱥᱚᱨᱦᱟᱭ ᱛᱮᱦᱮᱧ ᱫᱚ ᱢᱮᱱᱟᱜ ᱛᱟᱵᱚᱱᱟ᱾ ᱟᱫᱚ ᱱᱚᱣᱟ ᱢᱟ ᱮᱠᱮᱱ ᱫᱤᱠᱩ ᱵᱷᱟᱥᱟ ᱛᱮᱜᱮ ᱤᱧ ᱦᱚᱧ ᱟᱸᱡᱚᱢᱮᱫ ᱠᱟᱱ᱾ ᱦᱮᱸ? ᱦᱳᱭ, ᱦᱳᱭ᱾ ᱟᱫᱚ ᱱᱚᱣᱟ ᱜᱮ ᱛᱚ ᱟᱭᱢᱟ ᱦᱚᱲ ᱴᱷᱮᱱ ᱱᱚᱣᱟ, ᱩᱱᱠᱩ ᱠᱚ ᱚᱠᱚᱭ ᱠᱚᱠᱚ ᱢᱮᱢᱮᱱ ᱠᱟᱱᱟ, ᱟᱵᱚᱨᱮᱱ ᱠᱚ ᱵᱟᱝ ᱠᱟᱱᱟ᱾ ᱦᱮᱸ, ᱦᱮᱸ᱾ ᱟᱫᱚ ᱩᱱᱠᱩ ᱠᱚᱴᱷᱮᱱ ᱟᱭᱢᱟ ᱫᱚᱢ ᱠᱩᱠᱞᱤ ᱫᱚ ᱫᱚᱦᱚ ᱵᱟᱲᱟ ᱟᱠᱟᱫ ᱜᱮᱭᱟ, ᱵᱚᱞᱮ ᱱᱚᱝᱠᱟ ᱟᱢᱱᱟ ᱥᱟᱢᱱᱟ ᱫᱚ ᱵᱟᱝ, ᱵᱚᱞᱮ ᱱᱚᱝᱠᱟ ᱠᱷᱟᱹᱞᱤ ᱤᱭᱟᱹᱛᱮ ᱠᱩᱠᱞᱤᱧ ᱫᱚᱦᱚ ᱞᱮᱜᱟ ᱟᱠᱟᱫ ᱜᱮᱭᱟ, ᱢᱮᱱᱠᱷᱟᱱ ᱠᱷᱟᱹᱞᱤ ᱤᱱᱟᱹᱜ ᱜᱮᱠᱚ ᱞᱟᱹᱭᱟ, ᱵᱚᱞᱮ ᱱᱩᱠᱩ ᱫᱚᱠᱚ ᱟᱵᱚᱨᱮᱱ ᱫᱚᱠᱚ ᱵᱟᱝ ᱠᱟᱱᱟ, ᱟᱨ ᱚᱠᱟ ᱞᱮᱠᱟ ᱛᱮᱠᱚ ᱵᱟᱝ ᱠᱟᱱᱟ, ᱚᱱᱟ ᱨᱮᱭᱟᱜ ᱚᱠᱟ ᱞᱮᱠᱟ ᱠᱟᱱᱟ, ᱚᱠᱟ ᱞᱮᱠᱟ ᱫᱷᱟᱨᱟᱛᱮ ᱱᱩᱠᱩ ᱵᱟᱝ ᱠᱟᱱᱟ ᱠᱚ ᱟᱵᱚᱨᱮᱱ, ᱚᱱᱟ ᱫᱚ ᱵᱟᱠᱚ ᱞᱟᱹᱭᱟ, ᱠᱷᱟᱹᱞᱤ ᱤᱱᱟᱹᱜ ᱜᱮᱠᱚ ᱢᱮᱱᱟ ᱵᱚᱞᱮ ᱟᱵᱚᱨᱮᱱ ᱠᱚ ᱵᱟᱝ ᱠᱟᱱᱟ᱾ ᱟᱵᱚ ᱫᱚ ᱱᱩᱠᱩ ᱫᱚ ᱟᱫᱚ ᱛᱚᱵᱮ ᱱᱚᱰᱮ ᱧᱮᱞᱚᱜ ᱠᱟᱱ ᱛᱟᱵᱚᱱ ᱡᱮ ᱵᱷᱟᱸᱰᱟᱱ ᱨᱮ ᱡᱚ ᱚᱱᱮ ᱠᱚ ᱯᱩᱡᱟᱹ ᱦᱚᱪᱚᱭᱮᱫ ᱠᱚ ᱜᱟᱰᱟ ᱜᱷᱟᱴ ᱨᱮ, ᱫᱟ ᱚᱱᱮ ᱠᱚ ᱯᱤᱸᱰ ᱫᱟᱱ ᱠᱚ ᱮᱢᱮᱫ ᱠᱟᱱ, ᱚᱸᱰᱮ ᱢᱟᱠᱚ ᱢᱮᱱ ᱠᱟᱜ, ᱚᱱᱠᱟ ᱠᱷᱟᱡ ᱫᱚ ᱥᱟᱱᱛᱟᱞᱤ ᱛᱮᱠᱚ ᱨᱚᱲ ᱠᱮᱭᱟ ᱛᱷᱚ᱾ ᱦᱳᱭ, ᱦᱳᱭ, ᱟᱫᱚ ᱡᱚᱛᱚᱣᱟᱜ ᱨᱮᱜᱮ ᱪᱚ ᱟᱵᱚᱣᱟᱜ ᱦᱚᱲ ᱛᱮᱢᱟ ᱵᱟᱹᱱᱩᱜ ᱮᱱᱛᱮ ᱟᱵᱚᱣᱟᱜ᱾ ᱦᱮᱸ, ᱦᱮᱸ, ᱚᱸᱰᱮ ᱢᱟ ᱟᱨᱚ ᱠᱚ, ᱩᱱᱠᱩ ᱵᱷᱟᱸᱰᱟᱱ ᱫᱚᱱ ᱠᱚᱲᱟ ᱥᱮ ᱵᱷᱟᱸᱰᱟᱱ ᱵᱤᱱᱛᱤ ᱜᱩᱨᱩ ᱦᱚᱸᱭ ᱢᱮᱱ ᱠᱟᱜᱼᱟ, ᱵᱚᱞᱮ ᱮᱠᱟ ᱪᱩᱴᱠᱤ ᱠᱷᱟᱹᱲᱤ ᱢᱩᱴᱤ ᱮᱠᱟ ᱴᱩᱠᱨᱟᱹ ᱫᱟᱹᱛᱟᱹᱱ ᱠᱤᱨᱤ, ᱟᱨ ᱚᱱᱮ ᱥᱟᱞ ᱥᱟᱨᱡᱚᱢ ᱥᱟᱠᱟᱢ ᱢᱟᱱᱮ ᱥᱟᱞ ᱯᱟᱛ, ᱵᱤᱫᱤ ᱵᱤᱫᱟᱱ ᱵᱟᱵᱟ ᱠᱮᱨᱟ ᱥᱮ ᱚᱠᱚᱭᱴᱟᱜ ᱥᱮ ᱜᱚᱜᱚ ᱠᱟᱱᱟᱭ, ᱵᱤᱫᱤ ᱵᱤᱫᱟᱱ ᱵᱟᱵᱟ ᱠᱮᱨᱟ ᱯᱩᱨᱩᱥᱩᱱ ᱡᱚ ᱠᱟᱛᱟᱭ ᱫᱮᱦᱚ ᱯᱨᱚᱵᱷᱩᱱᱟᱨᱟ᱾ ᱟᱫᱚ ᱚᱠᱚᱭᱴᱟᱜ ᱯᱨᱚᱵᱷᱩᱱᱟᱨᱟ? ᱩᱱᱤ ᱢᱟᱦᱟᱫᱮᱵ ᱜᱮ ᱛᱚ, ᱟᱨ ᱮᱴᱟᱜ ᱢᱟ ᱵᱟᱝ ᱠᱟᱱᱟ᱾ ᱤᱧᱟᱹᱜ ᱢᱮᱱ᱾ ᱟᱫᱚ ᱱᱚᱜᱼᱚᱭ ᱱᱚᱣᱟ ᱜᱮ, ᱰᱷᱮᱨ ᱛᱮᱢᱟ, ᱛᱤᱱᱟᱹᱜ ᱮᱱᱛᱮ ᱱᱚᱣᱟ ᱪᱮᱱᱮᱞ ᱢᱟᱫᱽᱫᱷᱚᱢ ᱛᱮᱧ ᱟᱸᱡᱚᱢᱮᱫ ᱠᱟᱱ, ᱛᱤᱱᱟᱹᱜ ᱪᱮᱱᱮᱞ ᱨᱮᱠᱚ ᱨᱚᱲᱮᱫ ᱠᱟᱱ, ᱛᱤᱱᱟᱹᱜ ᱜᱩᱨᱩ ᱵᱟᱵᱟ ᱠᱚ ᱱᱚᱣᱟ ᱪᱮᱱᱮᱞ ᱢᱟᱫᱽᱫᱷᱚᱢ ᱛᱮᱠᱚ ᱮᱠᱴᱤᱵᱚᱜ ᱠᱟᱱ, ᱪᱮᱱᱮᱞ ᱨᱮᱠᱚ ᱦᱤᱡᱩᱜ ᱠᱟᱱ, ᱩᱱᱠᱩ ᱠᱚᱢᱟ ᱮᱠᱮᱱ ᱱᱤᱭᱟᱹ ᱠᱚᱜᱮ ᱠᱚ ᱢᱮᱱᱮᱫ ᱛᱟᱵᱚᱱᱟ, ᱵᱚᱞᱮ ᱱᱩᱠᱩ ᱠᱚᱫᱚ ᱟᱵᱚ ᱫᱚ ᱵᱟᱵᱚᱱ ᱢᱟᱱᱟᱣ ᱵᱟᱛᱟᱣ ᱠᱚᱣᱟ, ᱟᱵᱚ ᱫᱚ ᱟᱵᱚᱨᱮᱱ ᱫᱚᱠᱚ ᱵᱟᱝ ᱠᱟᱱᱟ᱾ ᱟᱹᱰᱤ ᱩᱛᱟᱹᱨ ᱜᱩᱨᱩ ᱵᱟᱵᱟ ᱚᱱᱠᱟ ᱢᱮᱱᱟᱜ ᱠᱚᱣᱟ᱾ ᱟᱫᱚ ᱵᱚᱞᱮ ᱱᱚᱣᱟ ᱫᱚ ᱱᱚᱝᱠᱟᱭᱮᱱᱟ, ᱦᱳᱭ, ᱮᱱᱟᱱ ᱦᱚᱸ ᱫᱮᱵ ᱟᱨ ᱫᱟᱱᱚᱵ ᱠᱚ ᱛᱟᱦᱮᱸ ᱠᱟᱱᱟ ᱱᱚᱣᱟ ᱫᱷᱟᱹᱨᱛᱤ ᱢᱟᱛᱷᱟᱱ ᱨᱮ᱾ ᱟᱨ ᱱᱤᱛ ᱦᱚᱸ ᱩᱱᱠᱩ ᱫᱚ ᱚᱱᱟ ᱠᱟᱱ ᱜᱮᱭᱟ ᱠᱚ, ᱱᱤᱛ ᱦᱚᱸ ᱩᱱᱠᱩ ᱫᱮᱵ ᱫᱟᱱᱚᱵ ᱢᱮᱱᱟᱜ ᱵᱚᱱ ᱜᱮᱭᱟ᱾ ᱟᱵᱚ ᱫᱚ ᱫᱮᱵᱜᱩᱱ ᱯᱚᱠᱥᱚ ᱟᱨ ᱩᱱᱠᱩ ᱫᱚ ᱫᱟᱱᱚᱵ ᱯᱚᱠᱥᱚ ᱠᱟᱱᱟ ᱠᱚ᱾ ᱟᱥᱞᱤ ᱪᱤᱡᱽ ᱫᱚ, ᱟᱨ ᱛᱮᱦᱮᱧ ᱫᱚ ᱱᱚᱜᱼᱚ ᱱᱚᱣᱟ ᱨᱮ ᱱᱩᱠᱩ ᱦᱚᱸ ᱢᱤᱫ ᱦᱤᱥᱟᱹᱵ ᱠᱚ ᱞᱟᱹᱭᱚᱜᱚᱜ ᱠᱟᱱ, ᱱᱩᱠᱩ ᱦᱚᱸ ᱪᱮᱫ ᱞᱮᱠᱟᱧ ᱵᱩᱡᱷᱟᱹᱣ ᱠᱚᱣᱟ, ᱛᱨᱮᱛᱟ ᱡᱩᱜᱽ ᱨᱮ ᱥᱟᱫᱷᱩ ᱥᱚᱱᱛ ᱨᱤᱥᱤ ᱢᱩᱱᱤ ᱡᱮ ᱚᱠᱟ ᱛᱮᱠᱚ ᱛᱚᱯ ᱞᱮᱫ ᱫᱷᱟᱹᱨᱛᱤ ᱨᱮ ᱴᱷᱟᱹᱠᱩᱨ ᱡᱤ ᱪᱮᱫ ᱞᱮᱠᱟᱛᱮᱢ ᱯᱷᱮᱰᱚᱜᱼᱟ, ᱟᱨ ᱱᱚᱰᱮ ᱦᱟᱦᱟᱠᱟᱨ ᱢᱟᱪᱟᱣᱱᱟ, ᱫᱷᱚᱨᱢᱚ ᱨᱮᱭᱟᱜ ᱩᱞᱞᱚᱝᱜᱷᱚᱱ ᱦᱩᱭᱩᱜᱚᱜ ᱠᱟᱱᱟ, ᱩᱱᱨᱮ ᱚᱸᱰᱮ ᱠᱚ ᱩᱱᱠᱩ ᱠᱚ ᱥᱟᱢᱱᱟ ᱞᱮᱫᱟ᱾ ᱟᱵᱚ ᱡᱮᱞᱮᱠᱟ ᱥᱟᱱᱛᱟᱲ ᱨᱮ ᱫᱟᱸᱥᱟᱭ ᱨᱮ ᱵᱮᱞ ᱵᱚᱨᱚᱢ ᱵᱚᱱ ᱦᱩᱭᱩᱜᱚᱜ ᱠᱟᱱᱟ, ᱚᱸᱰᱮ ᱜᱩᱨᱩ ᱵᱟᱵᱟᱭ ᱤᱫᱤᱭᱮᱫ ᱠᱚᱣᱟ ᱪᱮᱞᱟ ᱵᱷᱚᱠᱛᱚ, ᱚᱸᱰᱮ ᱪᱮᱫ ᱮᱫ ᱠᱚᱣᱟ, ᱚᱱᱟ ᱠᱚ ᱢᱚᱱᱛᱨᱚ ᱠᱚ ᱫᱤᱠᱥᱟ ᱮ ᱮᱢᱟ ᱠᱚ ᱠᱟᱱᱟ᱾ ᱟᱫᱚ ᱚᱱᱟ ᱞᱮᱠᱟᱛᱮ ᱚᱱᱠᱟ ᱤᱭᱟᱹ ᱠᱷᱟᱱ ᱩᱱ ᱡᱚᱠᱷᱮᱡ ᱱᱩᱠᱩ ᱡᱟᱝ ᱠᱚ ᱧᱩᱨᱦᱟᱹᱣ ᱫᱟ ᱞᱮᱠᱟ᱾ ᱟᱫᱚ ᱱᱚᱰᱮ ᱟᱞᱮ ᱴᱷᱮᱭᱟᱜ ᱜᱷᱚᱴᱱᱟ ᱚᱱᱠᱟᱧ ᱧᱮᱞ ᱠᱮᱫᱟ, ᱟᱨ ᱤᱧ ᱦᱚᱧ ᱪᱟᱞᱟᱣ ᱞᱮᱱᱟ ᱚᱸᱰᱮ᱾ ᱟᱨ ᱮᱴᱟᱜ ᱦᱚᱲ ᱦᱚᱸᱭ ᱵᱟᱝ ᱠᱟᱱᱟ, ᱵᱚᱞᱮ ᱡᱟᱶᱟᱭ ᱠᱚᱲᱟᱭ ᱦᱩᱭᱩᱜ ᱛᱤᱧᱟᱹ ᱤᱧ ᱫᱚ ᱥᱟᱹᱜᱟᱹᱭ ᱨᱮ ᱱᱟᱛᱟ ᱨᱮ᱾ ᱟᱨ ᱩᱱᱤ ᱠᱚᱲᱟ ᱵᱟᱯᱞᱟᱜ ᱠᱟᱱ ᱠᱚᱲᱟ ᱫᱚ ᱜᱚᱲᱚᱢ ᱠᱚᱲᱟᱭ ᱦᱩᱭᱩᱜ ᱛᱤᱧᱟᱹ᱾ ᱟᱫᱚ ᱚᱱᱟᱛᱮ ᱵᱚᱞᱮ ᱡᱮ ᱢᱮᱱᱮᱫ ᱠᱟᱱ, ᱟᱫᱚ ᱚᱱᱟᱜᱤᱧ ᱢᱮᱱᱫᱟ, ᱤᱧᱟᱹᱜ ᱢᱮᱱ ᱫᱚ, ᱟᱞᱮᱭᱟᱜ ᱢᱮᱱ ᱫᱚ ᱵᱚᱞᱮ ᱱᱮᱯᱟᱞ ᱨᱮ 68,000 ᱡᱚᱱᱥᱚᱝᱠᱷᱭᱟ ᱢᱮᱱᱟᱜ ᱞᱮᱭᱟ ᱥᱟᱱᱛᱟᱞ ᱥᱚᱢᱟᱡᱽ᱾ ᱟᱫᱚ ᱵᱤᱫᱤᱱ ᱦᱚᱲ ᱩᱱ ᱡᱚᱠᱷᱟᱡ ᱫᱚ ᱚᱠᱚᱭ ᱤᱥᱟᱹᱭ ᱠᱚ ᱚᱞ ᱦᱚᱪᱚ ᱠᱮᱫᱟ, ᱚᱠᱚᱭ ᱫᱚ ᱱᱩᱠᱩ ᱢᱟᱨᱟᱝ ᱵᱩᱨᱩ ᱫᱚ ᱩᱱᱠᱩ ᱫᱚ ᱚᱱᱭᱟᱹ ᱠᱚ ᱚᱞ ᱦᱚᱪᱚ ᱠᱮᱫᱟ᱾ ᱟᱞᱮ ᱫᱚ ᱥᱚᱱᱟᱛᱚᱱ ᱞᱮ ᱚᱞ ᱦᱚᱪᱚ ᱠᱮᱫᱟ᱾ ᱥᱚᱱᱟᱛᱚᱱ ᱫᱚ 68,000 ᱦᱚᱲ ᱢᱮᱱᱟᱜ ᱞᱮᱭᱟ᱾ ᱟᱫᱚ ᱛᱮᱦᱮᱧ ᱱᱩᱱ ᱢᱟᱨᱟᱝ ᱜᱷᱚᱴᱱᱟ ᱜᱷᱟᱴᱟᱣ ᱠᱷᱟᱡ, ᱛᱚ ᱩᱱᱟᱹᱜ ᱦᱚᱲ ᱱᱚᱣᱟ ᱢᱟᱱᱟᱣ ᱨᱮᱭᱟᱜ ᱦᱩᱭᱩᱜ ᱡᱟᱹᱨᱩᱲᱟ ᱛᱚ᱾ ᱟᱫᱚ ᱢᱤᱫ ᱵᱟᱨ ᱜᱩᱨᱩ ᱵᱟᱵᱟ ᱛᱮ ᱱᱩᱱ ᱢᱟᱨᱟᱝ, ᱪᱮᱫ ᱠᱚ ᱢᱮᱱᱟ, ᱢᱚᱨᱚᱝ, ᱡᱷᱟᱯᱟ, ᱥᱩᱱᱥᱟᱹᱨᱤ, ᱯᱮᱭᱟ ᱰᱤᱥᱴᱨᱤᱠᱴ, ᱯᱮᱭᱟ ᱡᱤᱞᱟᱹ ᱨᱮ, ᱩᱱᱠᱩ ᱯᱮ ᱡᱤᱞᱟᱹ ᱨᱮ ᱦᱚᱲ ᱢᱮᱱᱟᱜ ᱞᱮᱭᱟ ᱱᱮᱯᱟᱞ ᱨᱮ᱾ ᱟᱫᱚ ᱩᱱᱠᱩ ᱢᱚᱛᱚᱡ ᱛᱮ ᱱᱚᱝᱠᱟ 10-12 ᱥᱚᱝᱠᱷᱭᱟ ᱛᱮ ᱵᱚᱞᱮ ᱩᱱ ᱢᱟᱨᱟᱝ ᱠᱚ ᱞᱟᱹᱜᱩᱭᱟ ᱱᱚᱣᱟ ᱨᱮ᱾ ᱵᱚᱞᱮ ᱤᱧᱟᱹᱜ ᱢᱮᱱ ᱫᱚ ᱠᱷᱟᱱ ᱫᱚ ᱯᱟᱥᱮ ᱚᱱᱟ ᱦᱚᱸ ᱥᱚᱝᱥᱳᱫᱷᱚᱱ ᱞᱮᱠᱷᱟᱡ ᱫᱚ ᱦᱩᱭᱩᱜᱼᱟ ᱛᱚ᱾ ᱮᱱᱟᱱ ᱢᱟ ᱟᱹᱰᱤ ᱟᱹᱰᱤ ᱯᱷᱳᱨ ᱢᱚᱦᱤᱞᱟ ᱛᱟᱦᱮᱸ ᱠᱟᱱ ᱛᱟᱵᱚᱱᱟ, ᱡᱮᱭᱥᱮ ᱜᱚᱜᱚ ᱵᱟᱵᱟ ᱛᱟᱞᱟ ᱠᱷᱚᱡ ᱠᱩᱲᱤ ᱜᱤᱫᱽᱨᱟᱹ ᱵᱚᱱ ᱚᱨᱮᱫ ᱠᱚ ᱛᱟᱦᱮᱸ, ᱥᱤᱢ ᱞᱮᱠᱟ ᱵᱚᱱ, ᱩᱱᱠᱩ ᱠᱩᱬᱤᱫ ᱠᱚ ᱟᱹᱛᱠᱤᱨ ᱠᱚ ᱞᱮᱠᱟ ᱵᱚᱱ ᱟᱹᱛᱠᱤᱨᱮᱫ ᱠᱚ ᱛᱟᱦᱮᱸ, ᱚᱱᱟ ᱵᱚᱱ ᱚᱪᱚᱜ ᱠᱮᱫᱟ᱾ ᱟᱨ ᱡᱮ ᱵᱟᱝ ᱡᱩᱛᱩᱜ ᱥᱟᱹᱜᱟᱹᱭ ᱨᱮ ᱠᱚ ᱤᱭᱟᱹᱜ ᱠᱟᱱ, ᱚᱱᱟ ᱵᱚᱱ ᱥᱚᱝᱥᱳᱫᱷᱚᱱ ᱠᱮᱫᱟ᱾ ᱚᱱᱠᱟ ᱚᱱᱠᱟᱱ ᱪᱮᱠᱟ ᱫᱚ ᱢᱤᱫ ᱫᱚᱢ ᱨᱮᱫᱚ ᱵᱟᱝ ᱦᱩᱭᱩᱜᱼᱟ, ᱡᱚᱛᱚ ᱱᱮᱯᱟᱞ ᱵᱷᱟᱨᱚᱛ ᱢᱤᱞᱟᱹᱣ ᱠᱟᱛᱮ ᱨᱮᱭᱟᱜ ᱦᱩᱭᱩᱜ ᱠᱟᱱᱟ ᱛᱚ᱾ ᱟᱫᱚ ᱚᱱᱟ ᱫᱚ ᱟᱞᱮ ᱡᱩᱫᱤ ᱱᱚᱛᱮ ᱨᱮ ᱡᱩᱫᱟᱹ ᱞᱮ ᱱᱤᱭᱚᱢ ᱠᱷᱟᱡ, ᱛᱚᱵᱮ ᱫᱚ ᱥᱟᱱᱛᱟᱞ ᱥᱟᱱᱛᱟᱞᱟᱜ ᱟᱹᱨᱤᱪᱟᱹᱞᱤ ᱵᱟᱝ ᱢᱤᱞᱟᱹᱜ ᱠᱟᱱ ᱛᱟᱵᱚᱱᱟ ᱛᱚ᱾